ଦେଖିବା, ଏସବୁକୁ ପରଖିବା ପାଇଁ ବାହାରିଛନ୍ତି ଆମର ଜଣେ ସାନ୍ତାଳୀ ପୁଅ, ତାଙ୍କ ନାଁ ହେଉଛି ଲବ ହଂସଦା। ତେବେ ଆଜି ଲବ ହଂସଦା ଆମ ସହିତ ଅଛନ୍ତି, ସେ ସାନ୍ତାଳୀ ଭାଷାରେ ବ୍ଲଗିଂ କରୁଛନ୍ତି ଏବଂ ଯେଉଁଭଳି ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱵᱳᱨᱰᱤᱝ ᱯᱟᱥ ᱤᱧᱟᱹᱜ ᱛᱤᱨᱮ ᱢᱮᱱᱟᱜᱼᱟ, ᱛᱮᱦᱮᱧ ᱵᱷᱩᱵᱽᱱᱮᱥᱚᱨ ᱤᱧ ᱥᱮᱱᱚᱜ ᱠᱟᱱᱟ᱾ ᱦᱚᱞᱟ ᱯᱷᱞᱟᱭᱤᱴ ᱛᱤᱧ ᱢᱤᱥ ᱞᱮᱱᱟ, ᱚᱱᱟ ᱨᱟᱹᱜᱤ ᱛᱮ ᱛᱮᱦᱮᱧ 3 ᱜᱷᱚᱱᱴᱟ ᱢᱟᱲᱟᱝ ᱨᱤᱧ ᱦᱮᱡ ᱟᱠᱟᱱᱟ᱾ ᱟᱨ ᱛᱚ ᱱᱤᱛᱚᱜ ᱯᱷᱟᱭᱱᱟᱞᱤ ᱵᱳᱨᱰᱤᱝ ᱯᱟᱥ ᱤᱧ ᱧᱟᱢ ᱟᱠᱟᱫᱟ, ᱵᱟᱴ ᱢᱤᱫᱴᱟᱝ ᱤᱧ ᱢᱤᱥᱴᱮᱠ ᱟᱠᱟᱫᱟ᱾ ᱤᱧᱟᱹᱜ ᱡᱟᱦᱟᱸ ᱪᱮᱠᱤᱝ ᱵᱮᱜᱽ ᱢᱮᱱᱟᱜᱼᱟ, ᱚᱱᱟ ᱵᱷᱤᱛᱨᱤ ᱨᱮ ᱢᱤᱫᱴᱟᱝ ᱦᱩᱰᱤᱧ ᱯᱟᱣᱟᱨ ᱵᱮᱝᱠ ᱤᱧ ᱦᱤᱲᱤᱧ ᱦᱚᱴᱚ ᱟᱠᱟᱫᱟ᱾ ᱫᱷᱚᱨᱚ ᱠᱚ ᱠᱚᱞ ᱠᱟᱛᱮ ᱠᱚ ᱦᱚᱦᱚ ᱟᱹᱫᱤᱧᱟ, ᱮᱱᱠᱷᱟᱱ ᱤᱧ ᱟᱹᱜᱩᱭᱟ, ᱵᱟᱝᱠᱷᱟᱱ ᱫᱚ ᱱᱟᱦᱟᱜ ᱧᱮᱞᱮᱧ, ᱫᱷᱚᱨᱚ ᱞᱟᱹᱭ ᱟᱠᱚᱣᱟᱜ ᱪᱚᱧ ᱚᱵᱚᱥᱥᱳᱭ ᱠᱤᱪᱷᱩ ᱜᱟᱱ ᱢᱮᱴᱮᱨᱤᱭᱟᱞ ᱢᱮᱱᱟᱜ ᱛᱤᱧᱟᱹ, ᱠᱚᱭᱮᱱ ᱠᱚ ᱢᱮᱱᱟᱜᱼᱟ, ᱛᱚ ᱵᱟᱹᱧ ᱵᱟᱲᱟᱭᱟ᱾ ᱟᱨ ᱱᱤᱛᱚᱝ ᱦᱮᱡ ᱟᱠᱟᱱᱟᱹᱧ ᱰᱤᱭᱩᱴᱤ ᱯᱷᱨᱤ ᱮᱨᱤᱭᱟ ᱨᱮ, ᱟᱨ ᱱᱚᱛᱮ ᱨᱮ ᱰᱤᱭᱩᱴᱤ ᱯᱷᱨᱤ ᱮᱨᱤᱭᱟ ᱢᱮᱱᱟᱜᱼᱟ᱾ ᱧᱮᱞᱮᱧ ᱦᱟᱸᱜ ᱪᱮᱫ ᱠᱚᱧ ᱡᱚᱢ ᱵᱟᱲᱟᱭᱮᱫ ᱠᱟᱱᱟ ᱵᱟᱝᱟ᱾ ᱮᱠᱪᱩᱭᱮᱞ ᱨᱮ ᱦᱚᱞᱟ, ᱢᱟᱱᱮ ᱦᱚᱞᱟ ᱜᱮ ᱧᱤᱫᱟᱹ 11 ᱵᱟᱡᱮ ᱞᱮᱠᱟᱞᱮ ᱡᱚᱢ ᱞᱮᱫ ᱜᱮᱭᱟ, ᱥᱮᱬᱟ ᱫᱤ ᱛᱟᱞᱮ᱾ ᱛᱚ ᱱᱤᱛᱚᱝ ᱤᱧᱟᱹᱜ ᱠᱟᱨᱰ ᱢᱮᱱᱟᱜᱼᱟ ᱰᱤᱭᱩᱴᱤ ᱯᱷᱨᱤ ᱮᱨᱤᱭᱟ ᱟᱨ ᱞᱟᱣᱩᱧᱡᱽ ᱮᱨᱤᱭᱟ ᱱᱟᱦᱟᱜ ᱤᱧ ᱥᱮᱱᱚᱜᱼᱟ ᱱᱟᱦᱟᱜ᱾ ᱟᱨ ᱡᱚᱛᱚ ᱠᱷᱚᱱ ᱤᱢᱯᱚᱨᱴᱮᱱᱴ ᱠᱟᱛᱷᱟ ᱦᱩᱭᱱᱟ, ᱦᱚᱞᱟ ᱟᱹᱰᱤᱜᱟᱱ ᱦᱚᱲ ᱮᱭᱟᱨᱯᱳᱨᱴ ᱠᱚ ᱦᱮᱡ ᱞᱮᱱᱟ, ᱚᱱᱟ ᱟᱹᱰᱤ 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 ᱫᱩᱠ ᱤᱧ ᱵᱩᱡᱷᱟᱹᱣ ᱠᱮᱜᱼᱟ᱾ ᱛᱚ ᱦᱮᱡ ᱠᱟᱛᱮ ᱠᱚ ᱨᱩᱣᱟᱹᱲ ᱮᱱᱟ ᱟᱨ ᱟᱹᱰᱤᱜᱟᱱ ᱦᱚᱲ ᱠᱚ ᱠᱚᱞ ᱞᱮᱫ ᱛᱟᱦᱮᱸᱫ᱾ ᱟᱨ ᱛᱮᱦᱮᱧ ᱫᱚ ᱤᱢᱯᱚᱨᱴᱮᱱᱴ ᱜᱮ ᱛᱟᱦᱮᱸ ᱞᱮᱱᱟ, ᱚᱱᱟ ᱠᱷᱟᱹᱛᱤᱨ ᱦᱚᱞᱟ ᱯᱷᱞᱟᱭᱤᱴ ᱴᱤᱠᱤᱴ ᱧᱮᱞ ᱯᱮ ᱟᱨ ᱛᱮᱦᱮᱧᱟᱜ ᱯᱷᱞᱟᱭᱤᱴ ᱴᱤᱠᱤᱴ, ᱤᱧ ᱫᱚ ᱵᱟᱲᱟᱭ ᱛᱩᱞᱩᱡ ᱛᱮ ᱡᱟᱦᱟᱱᱟᱜ ᱵᱟᱹᱧ ᱜᱟᱹᱞᱛᱤᱭᱟ, ᱵᱟᱴ ᱜᱟᱹᱞᱛᱤ ᱦᱩᱭᱩᱜ ᱜᱮᱭᱟ ᱢᱤᱫ ᱫᱷᱟᱣ ᱢᱤᱫ ᱫᱷᱟᱣ, ᱪᱮᱫ ᱵᱚᱱ ᱪᱤᱠᱟᱹᱭᱟ? ᱟᱫᱚ ᱴᱟᱭᱤᱢ ᱢᱮᱱᱮᱡᱽᱢᱮᱱᱴ ᱟᱹᱰᱤ ᱢᱩᱥᱠᱤᱞ ᱜᱮᱭᱟ᱾ 4-5 ᱫᱤᱱ ᱦᱩᱭᱱᱟ ᱡᱟᱹᱯᱤᱫ ᱜᱮ ᱵᱟᱹᱧ ᱡᱟᱹᱯᱤᱫ ᱟᱠᱟᱫ, ᱠᱚᱱᱴᱤᱱᱤᱭᱩᱥᱞᱤ ᱴᱨᱟᱵᱷᱮᱞ, ᱦᱟᱸᱰᱮ ᱠᱷᱚᱱ ᱦᱟᱸᱰᱮ, ᱦᱟᱸᱰᱮ ᱠᱷᱚᱱ ᱦᱟᱸᱰᱮ, ᱦᱟᱸᱰᱮ ᱠᱷᱚᱱ ᱦᱟᱸᱰᱮ᱾ ᱛᱚ ᱫᱮᱞᱟ ᱵᱚᱱ ᱯᱷᱞᱟᱭᱤᱴ ᱤᱧ ᱵᱳᱨᱰ ᱞᱮᱜᱮ, ᱛᱟᱨᱯᱚᱨᱮ ᱵᱚᱱ ᱧᱟᱯᱟᱢᱟ᱾ ᱯᱩᱨᱟᱹ ᱯᱷᱞᱟᱭᱤᱴ ᱨᱮ ᱡᱟᱹᱯᱤᱫ ᱞᱮᱜ ᱟᱹᱧ, ᱯᱩᱨᱟᱹ ᱢᱟᱱᱮ 3-4 ᱜᱷᱚᱱᱴᱟ, ᱪᱮᱫᱟᱜ ᱥᱮ 2-3 ᱫᱤᱱ ᱠᱷᱚᱱ ᱵᱟᱹᱧ ᱡᱟᱹᱯᱤᱫ ᱞᱮᱜᱼᱟ᱾ ᱟᱨ ᱠᱟᱹᱴᱤᱡ ᱯᱷᱞᱟᱭᱤᱴ ᱞᱮᱴ ᱨᱮ ᱞᱮᱱᱰ ᱮᱱᱟ, ᱪᱮᱫᱟᱜ ᱥᱮ ᱦᱚᱞᱟ ᱧᱤᱫᱟᱹ ᱞᱮᱴ ᱨᱮ ᱴᱮᱠ ᱚᱯᱷ ᱞᱮᱜᱼᱟ᱾ ᱟᱨ ᱱᱚᱣᱟ ᱫᱚ ᱵᱷᱩᱵᱽᱱᱮᱥᱚᱨ ᱨᱮᱫᱚ ᱯᱷᱟᱥᱴ ᱴᱟᱭᱤᱢ ᱤᱧ ᱱᱚᱣᱟ ᱮᱭᱟᱨᱯᱳᱨᱴ ᱫᱚᱧ ᱦᱤᱡᱩᱜ ᱠᱟᱱᱟ᱾ ᱢᱟᱱᱮ ᱢᱟᱲᱟᱝ ᱫᱚᱧ ᱦᱮᱡ ᱟᱠᱟᱱᱟ, ᱵᱟᱴ ᱤᱭᱟᱹ ᱫᱚ ᱢᱟᱱᱮ ᱮᱡ ᱮ ᱯᱮᱥᱮᱧᱡᱟᱨ ᱫᱚ ᱯᱷᱟᱥᱴ ᱴᱟᱭᱤᱢ ᱤᱧ ᱦᱮᱡ ᱟᱠᱟᱱᱟ᱾ ᱛᱚ ᱚᱠᱟ ᱥᱮᱫ ᱨᱮ ᱵᱮᱜᱽ ᱤᱧ ᱠᱟᱞᱮᱠᱥᱚᱱᱟ ᱟᱨ ᱫᱮᱱ ᱞᱚᱜᱚᱱ ᱫᱷᱟᱨᱟ ᱵᱟᱦᱨᱮ ᱛᱮ ᱥᱮᱱᱚᱜ ᱦᱩᱭᱩᱜᱼᱟ, ᱡᱚᱛᱚ ᱦᱚᱲ ᱠᱚ ᱛᱟᱺᱜᱤ ᱟᱠᱟᱫᱤᱧᱟ᱾ ᱱᱚᱣᱟ ᱫᱚ ᱦᱩᱭᱩᱜ ᱠᱟᱱᱟ ᱵᱤᱡᱩ ᱯᱚᱴᱱᱟᱭᱮᱠ ᱤᱱᱴᱟᱨᱱᱮᱥᱱᱟᱞ ᱮᱭᱟᱨᱯᱳᱨᱴ, ᱵᱷᱩᱵᱽᱱᱮᱥᱚᱨ᱾ ᱚᱱᱮ ᱚᱸᱰᱮ ᱛᱤᱧ ᱯᱷᱞᱟᱭᱤᱴ ᱢᱮᱱᱟᱜᱼᱟ᱾ ᱛᱮᱦᱮᱧ ᱮᱱᱟᱝ ᱠᱟᱹᱴᱤᱡ ᱵᱮᱥᱤᱧ ᱵᱩᱡᱷᱟᱹᱣᱟ, 3-4 ᱜᱷᱚᱱᱴᱟ ᱡᱟᱹᱯᱤᱫ ᱯᱚᱨᱮ᱾ 2 ᱜᱷᱚᱱᱴᱟ ᱢᱟ ᱯᱷᱞᱟᱭᱤᱴ ᱨᱤᱧ ᱡᱟᱹᱯᱤᱫ ᱞᱮᱜᱼᱟ, ᱮᱭᱟᱨᱯᱳᱨᱴ ᱨᱤᱧ ᱡᱟᱹᱯᱤᱫ ᱞᱮᱜᱼᱟ, ᱯᱷᱞᱟᱭᱤᱴ ᱦᱩᱱᱟᱹᱝ ᱢᱤᱥ ᱠᱚᱜᱼᱟ ᱛᱮᱦᱮᱧ ᱦᱚᱸᱛᱤᱧ᱾ ᱦᱚᱦᱚᱣᱟᱫᱤᱧᱟ ᱠᱚ, ᱦᱚᱦᱚ ᱠᱟᱛᱮ ᱠᱚ ᱤᱫᱤ ᱠᱤᱫᱤᱧᱟ ᱚᱸᱰᱮ ᱯᱷᱞᱟᱭᱤᱴ ᱨᱤᱧ ᱢᱮᱱᱟᱜᱼᱟ, ᱱᱚᱣᱟ ᱫᱚ ᱮᱭᱟᱨᱯᱳᱨᱴ᱾ ᱛᱚ ᱫᱮᱞᱟ ᱵᱚᱱ ᱵᱟᱦᱨᱮ ᱵᱚᱱ ᱥᱮᱱ ᱞᱮᱱ ᱜᱮ ᱟᱨ ᱡᱚᱛᱚ ᱦᱚᱲ ᱥᱟᱞᱟᱜ ᱵᱚᱱ ᱧᱟᱯᱟᱢ ᱞᱮᱱ ᱜᱮ᱾ ᱛᱟᱺᱜᱤ ᱛᱟᱺᱜᱤ ᱛᱮᱠᱚ ᱟᱹᱲᱤᱥ ᱪᱟᱵᱟᱭᱮᱱᱟ ᱥᱮ ᱵᱟᱝ? ᱵᱷᱩᱵᱽᱱᱮᱥᱚᱨ ᱨᱮ ᱞᱮᱱᱰ ᱠᱟᱹᱱᱟᱹᱧ ᱟᱨ ᱱᱚᱰᱮ ᱦᱮᱡ ᱟᱠᱟᱱᱟ ᱵᱟᱹᱵᱩ᱾ ᱩᱱᱟᱹᱜ ᱦᱟᱨᱟᱢᱤ, ᱧᱤᱫᱟᱹ ᱢᱮᱱᱟᱜᱼᱟ, ᱤᱧ ᱫᱚ ᱧᱤᱫᱟᱹ 3ᱴᱟ ᱨᱮ ᱱᱟᱦᱟᱜ ᱤᱧ ᱥᱮᱴᱮᱨᱚᱜᱼᱟ ᱱᱟᱦᱟᱜ᱾ ᱤᱧ ᱯᱷᱞᱟᱭᱤᱴ ᱫᱮᱡᱚᱜ ᱢᱟᱲᱟᱝ ᱠᱷᱚᱱᱤᱧ ᱢᱮᱥᱮᱡᱟ, ᱦᱚᱸ, ᱱᱚᱜᱼᱚᱭ ᱯᱩᱨᱟᱹ ᱮᱭᱟᱨᱯᱳᱨᱴ ᱨᱮ ᱢᱮᱱᱟᱹᱧᱟ, ᱚᱱᱠᱟ ᱡᱚᱛᱚ ᱩᱱᱟᱹᱜ ᱴᱟᱣᱩᱱ ᱨᱮ᱾ ᱟᱨ ᱱᱤᱛᱚᱜ ᱱᱟᱦᱟᱜ ᱥᱮᱴᱮᱨᱚᱜ ᱠᱟᱱᱟ, ᱯᱩᱨᱟᱹ ᱥᱤᱛᱩᱝ ᱠᱚ ᱯᱩᱨᱟᱹ ᱡᱮᱰᱮᱨ ᱠᱟᱛᱮ ᱦᱮᱡ ᱟᱠᱟᱱᱟ᱾ ᱥᱳ, ᱱᱚᱰᱮᱧ ᱦᱮᱡ ᱞᱮᱱᱟ ᱟᱨ ᱡᱟᱦᱟᱸ ᱦᱚᱞᱟ ᱮᱠᱪᱩᱭᱮᱞᱤ ᱨᱮ ᱡᱚᱠᱷᱚᱱ ᱤᱧ ᱢᱩᱢᱵᱟᱭ ᱨᱤᱧ ᱛᱟᱦᱮᱸ ᱞᱮᱱᱟ, ᱤᱧ ᱯᱷᱳᱱ ᱟᱫᱤᱧᱟ ᱠᱚ ᱠᱤ ᱟᱢᱮᱢ ᱦᱤᱡᱩᱜ ᱠᱟᱱᱟ ᱛᱚ ᱱᱚᱰᱮ ᱢᱤᱫ ᱫᱷᱟᱣ ᱧᱟᱯᱟᱢ ᱛᱟᱨᱟᱜ ᱢᱮ, ᱱᱚᱝᱠᱟ ᱱᱚᱝᱠᱟ ᱨᱟᱞᱤ ᱨᱮᱠᱚ ᱚᱰᱚᱠ ᱟᱠᱟᱱᱟ ᱛᱟᱲᱟᱢ ᱠᱟᱛᱮ ᱨᱟᱭᱨᱚᱝᱯᱩᱨ ᱡᱟᱦᱟᱸ ᱵᱷᱚᱸᱡᱽ ᱠᱷᱚᱱ ᱱᱚᱰᱮ ᱠᱚ ᱦᱮᱡ ᱟᱠᱟᱱᱟ ᱟᱵᱚ ᱨᱤᱱ ᱠᱤᱪᱷᱩ ᱜᱟᱱ ᱦᱚᱲ, ᱛᱚ ᱡᱟᱦᱟᱸᱭ ᱫᱚ ᱚᱞᱪᱤᱠᱤ ᱴᱤᱪᱟᱨ ᱠᱟᱱᱟ ᱠᱚ᱾ ᱥᱟᱱᱛᱟᱲ ᱛᱮᱢᱟ ᱩᱱᱟᱹᱜ ᱯᱨᱚᱯᱚᱨ ᱢᱟ ᱵᱟᱹᱧ ᱵᱟᱲᱟᱭᱟ, ᱤᱧ ᱟᱹᱵᱤᱱ ᱜᱤᱧ ᱠᱩᱞᱤ ᱵᱤᱱᱟ ᱠᱤ ᱮᱠᱪᱩᱭᱮᱞ ᱨᱮ ᱪᱮᱫ ᱫᱟᱹᱵᱤ ᱛᱟᱯᱮ ᱛᱟᱦᱮᱱ ᱠᱟᱱᱟ ᱟᱨ ᱛᱤᱥ ᱯᱮ ᱚᱰᱚᱠ ᱞᱮᱱᱟ, ᱪᱮᱫ ᱠᱚ ᱚᱥᱩᱵᱤᱫᱷᱟ ᱠᱚ ᱦᱩᱭᱮᱱᱟ, ᱛᱚ ᱚᱱᱟ ᱠᱚᱜᱮ ᱠᱟᱹᱴᱤᱡ ᱞᱟᱹᱭ ᱧᱚᱜ ᱵᱤᱱ᱾ ᱦᱳᱭ, ᱟᱫᱚ ᱮᱠᱪᱩᱭᱮᱞᱤ ᱱᱟᱦᱟᱜ ᱚᱰᱚᱠ ᱫᱚ ᱱᱚᱵᱷᱮᱢᱵᱚᱨ 15 ᱵᱤᱨᱥᱟ ᱢᱩᱱᱰᱟ ᱡᱚᱭᱚᱱᱛᱤ ᱨᱮ ᱚᱰᱚᱠ ᱦᱩᱭ ᱠᱟᱱᱟ᱾ ᱟᱪᱪᱷᱟ᱾ ᱟᱫᱚ ᱫᱟᱹᱵᱤ ᱫᱚ ᱛᱟᱦᱮᱱ ᱠᱟᱱᱟ ᱡᱮ 2007 ᱨᱮ ᱥᱚᱨᱠᱟᱨ ᱟᱯᱚᱭᱮᱱᱴᱢᱮᱱᱴ ᱮᱢ ᱠᱮᱜᱼᱟᱭ, ᱮᱱᱠᱷᱟᱱ ᱛᱮᱦᱮᱧ ᱦᱩᱭᱱᱟ 2022, ᱮᱱᱠᱷᱟᱱ ᱱᱚᱜᱼᱚᱭ 15 ᱵᱚᱨᱥᱚ ᱜᱮᱯᱥ ᱪᱟᱞᱟᱣᱮᱱᱟ᱾ ᱱᱩᱱᱟᱹᱜ ᱫᱤᱱ ᱦᱩᱭᱮᱱ ᱨᱮᱦᱚᱸ ᱟᱡ ᱵᱟᱭ ᱨᱮᱜᱩᱞᱟᱨ ᱟᱠᱟᱫ ᱠᱚᱣᱟ᱾ ᱟᱹᱞᱤᱧ ᱫᱚ ᱢᱟᱹᱱᱤᱡ ᱥᱩᱢᱤᱛᱟ ᱢᱩᱨᱢᱩ᱾ ᱟᱨ ᱟᱹᱛᱩ ᱫᱚ ᱰᱤᱜᱽᱨᱤ ᱯᱟᱹᱦᱤ, ᱵᱞᱚᱠ ᱵᱟᱞᱤᱭᱟᱯᱟᱲ, ᱡᱤᱞᱟᱹ ᱫᱚ ᱵᱟᱞᱮᱥᱚᱨ᱾ ᱟᱫᱚ ᱛᱮᱦᱮᱧ ᱱᱚᱣᱟ ᱡᱟᱦᱟᱸ ᱱᱟᱦᱟᱜ ᱯᱩᱠᱷᱨᱤᱭᱟᱹ ᱠᱷᱚᱱᱟᱜ ᱛᱟᱲᱟᱢ ᱠᱟᱛᱮ ᱱᱩᱠᱩ ᱚᱞᱪᱤᱠᱤ ᱢᱟᱪᱮᱛ ᱢᱟᱪᱮᱛᱟᱹᱱᱤ ᱠᱚᱠᱚ ᱛᱟᱲᱟᱢ ᱟᱠᱟᱫᱼᱟ ᱱᱚᱵᱤᱱ ᱱᱤᱵᱟᱥ ᱛᱮ᱾ ᱟᱫᱚ ᱚᱱᱟ ᱠᱷᱟᱹᱛᱤᱨ ᱛᱮ ᱟᱞᱮ ᱫᱚ ᱥᱚᱵᱚᱦᱚᱜ ᱨᱮ ᱢᱮᱱᱟᱜ ᱟᱠᱟᱫ ᱞᱮᱭᱟ, ᱟᱞᱮ ᱰᱤᱜᱽᱨᱤ ᱯᱟᱹᱦᱤ ᱪᱟᱸᱜᱟ ᱥᱮᱢᱞᱮᱫ ᱯᱟᱦᱴᱟ ᱠᱷᱚᱱᱟᱜ ᱫᱚ᱾ ᱟᱨ ᱡᱟᱦᱟᱸ ᱢᱟᱪᱮᱛᱟᱹᱱᱤ ᱠᱚᱠᱚ ᱛᱟᱲᱟᱢ ᱟᱠᱟᱫᱼᱟ, ᱟᱹᱰᱤ ᱫᱩᱠ ᱵᱩᱡᱷᱟᱹᱜᱼᱟ, ᱩᱱᱟᱹᱜ ᱯᱩᱠᱷᱩᱨᱤᱭᱟᱹ ᱠᱷᱚᱱᱟᱜ ᱛᱮᱦᱮᱧ ᱵᱷᱩᱵᱽᱱᱮᱥᱚᱨ ᱛᱟᱲᱟᱢ ᱛᱮᱠᱚ ᱥᱮᱴᱮᱨ ᱟᱠᱟᱱᱟ᱾ ᱚᱱᱟ ᱠᱷᱟᱹᱛᱤᱨ ᱛᱮ ᱟᱞᱮ ᱦᱚᱸ ᱞᱮ ᱜᱚᱲᱚ ᱠᱟᱜ ᱠᱚᱣᱟ᱾ ᱟᱨ ᱱᱤᱛᱚᱜ ᱥᱚᱨᱠᱟᱨ ᱛᱤᱱ ᱵᱷᱳᱨ ᱵᱟᱭ ᱟᱸᱡᱚᱢᱟ ᱩᱱᱠᱩᱣᱟᱜ ᱠᱟᱛᱷᱟ, ᱤᱱ ᱵᱷᱳᱨ ᱫᱚ ᱟᱞᱮ ᱥᱚᱯᱚᱦᱚᱫ ᱨᱮᱜᱮ ᱞᱮ ᱛᱟᱦᱮᱱᱟ᱾ ᱟᱨ ᱱᱤᱛᱚᱜ ᱦᱚᱸ ᱢᱮᱱᱟᱜ ᱟᱠᱟᱫ ᱞᱮᱜᱮᱭᱟ᱾ ᱟᱫᱚ ᱚᱱᱟ ᱡᱟᱦᱟᱱᱟᱜ ᱜᱮ ᱟᱞᱮ ᱢᱤᱫᱴᱤᱡ ᱟᱸᱡᱚᱢ ᱠᱟᱛᱮ ᱱᱟᱝ ᱜᱮᱞᱮ ᱨᱩᱣᱟᱹᱲᱟ ᱚᱲᱟᱜ ᱛᱮᱫᱚ᱾ ᱳᱠᱮ᱾ ᱡᱟᱦᱟᱸ ᱫᱷᱟᱨᱱᱟ ᱫᱩᱲᱩᱵ ᱟᱠᱟᱱᱟ ᱯᱮ, ᱪᱮᱫ ᱠᱷᱟᱹᱛᱤᱨ ᱟᱨ ᱪᱮᱫ ᱫᱚ ᱟᱯᱮᱭᱟᱜ ᱚᱥᱩᱵᱤᱫᱷᱟ? ᱟᱞᱮᱭᱟᱜ ᱮᱴᱠᱮᱴᱚᱬᱮ ᱫᱚ ᱦᱩᱭᱩᱜ ᱠᱟᱱᱟ, ᱥᱚᱨᱠᱟᱨ ᱱᱚᱰᱮ 2006 ᱯᱷᱚᱨᱮᱥᱴ ᱨᱟᱭᱤᱴ ᱱᱟᱦᱟᱜ ᱡᱟᱦᱟᱸ ᱡᱚᱝᱜᱚᱞ ᱚᱫᱷᱤᱠᱟᱨ ᱵᱚᱱ ᱢᱮᱱᱮᱜᱼᱟ, ᱚᱱᱟ ᱚᱫᱷᱤᱠᱟᱨᱮ ᱞᱮᱵᱮᱫ ᱞᱟᱸᱰᱷᱚᱭᱮᱜᱼᱟ, ᱛᱟᱲᱟᱢ ᱯᱟᱨᱚᱢᱮᱜᱼᱟᱭ᱾ ᱡᱟᱦᱟᱸ ᱠᱤ 2010 ᱨᱮ ᱢᱤᱫᱴᱟᱝ ᱢᱮᱯ ᱮ ᱠᱚᱨᱟᱣ ᱠᱮᱜᱼᱟ ᱟᱞᱮ ᱵᱚᱥᱛᱤ ᱪᱮᱛᱟᱱ ᱛᱮ᱾ ᱱᱚᱣᱟ ᱱᱚᱰᱮ ᱫᱚ ᱡᱷᱚᱛᱚ ᱟᱹᱫᱤᱵᱟᱹᱥᱤ ᱢᱮᱱᱟᱜ ᱠᱚᱣᱟ, ᱥᱟᱱᱛᱟᱲ ᱠᱚ, ᱢᱩᱸᱰᱟᱹ, ᱦᱚ, ᱞᱟᱲᱠᱟ, ᱢᱟᱦᱞᱮ, ᱢᱩᱸᱰᱟᱹ, ᱮᱠᱮᱱ ᱨᱮᱸᱜᱮᱡ ᱚᱨᱮᱡ ᱦᱚᱲ ᱦᱮᱡ ᱟᱠᱟᱱᱟ ᱵᱚᱱ ᱱᱚᱰᱮ᱾ 40 ᱤᱭᱟᱨ ᱠᱷᱚᱱ 40 ᱵᱚᱨᱥᱚ ᱠᱷᱚᱱ ᱦᱚᱸ ᱡᱟᱹᱥᱛᱤ ᱵᱚᱱ ᱛᱟᱦᱮᱱᱟ, 45 ᱵᱚᱨᱥᱚ, ᱚᱱᱠᱟ 50 ᱵᱚᱨᱥᱚ ᱫᱷᱟᱹᱨᱤᱡ ᱦᱚᱸ ᱦᱚᱲ ᱢᱮᱱᱟᱜ ᱵᱚᱱᱟ᱾ ᱢᱮᱱᱠᱷᱟᱱ ᱡᱮᱛᱮ ᱞᱮᱠᱟᱱᱟᱜ ᱠᱟᱹᱱᱩᱱ ᱛᱮ ᱟᱵᱚ ᱫᱚ ᱱᱚᱰᱮ ᱛᱟᱦᱮᱱ ᱞᱟᱹᱜᱤᱫ ᱟᱨ ᱱᱚᱰᱮᱱᱟᱜ ᱟᱹᱭᱫᱟᱹᱨᱤ ᱡᱮ ᱡᱚᱢᱤ ᱡᱚᱢᱟ ᱚᱫᱷᱤᱠᱟᱨ ᱨᱮᱱᱟᱜ ᱟᱹᱭᱤᱱ ᱡᱟᱦᱟᱸ ᱢᱮᱱᱟᱜᱼᱟ, ᱚᱱᱟ ᱞᱮᱠᱟ ᱛᱮᱦᱚᱸ ᱟᱵᱚ ᱤᱞᱤᱡᱤᱵᱚᱞᱚᱜ ᱠᱟᱱᱟ ᱵᱚᱱ ᱱᱚᱰᱮ᱾ ᱚᱱᱟ ᱡᱚᱵᱚᱨ ᱫᱚᱠᱷᱚᱞ ᱠᱟᱹᱱᱩᱱ ᱛᱮᱦᱚᱸ ᱟᱵᱚ ᱱᱚᱰᱮ ᱛᱟᱦᱮᱱ ᱨᱤᱱᱤᱡ ᱦᱚᱠ ᱠᱟᱱᱟ ᱵᱚᱱ, 30 ᱵᱚᱨᱥᱚ ᱵᱚᱱ ᱛᱟᱦᱮᱸ ᱠᱟᱱᱟ᱾ ᱡᱚᱝᱜᱚᱞ ᱚᱫᱷᱤᱠᱟᱨ ᱟᱹᱭᱤᱱ 2006 ᱨᱮ ᱞᱟᱹᱜᱩ ᱟᱠᱟᱱᱟ, ᱠᱤᱱᱛᱩ ᱥᱚᱨᱠᱟᱨ ᱡᱩᱫᱤ ᱱᱚᱰᱮ ᱡᱟᱦᱟᱱᱟᱜ ᱯᱨᱚᱡᱮᱠᱴ ᱮ ᱠᱚᱨᱟᱣᱟ ᱠᱤ ᱦᱚᱨᱮ ᱵᱮᱱᱟᱣᱟ, ᱚᱱᱟ ᱢᱟᱲᱟᱝ ᱨᱮ ᱱᱚᱰᱮ ᱫᱚ ᱣᱟᱨᱰ ᱥᱚᱵᱷᱟ ᱠᱤ ᱜᱨᱟᱢ ᱥᱚᱵᱷᱟᱭ ᱠᱚᱨᱟᱣ ᱠᱟᱛᱷᱟ, ᱚᱱᱟ ᱠᱚᱫᱚ ᱵᱟᱭ ᱠᱚᱨᱟᱣ ᱟᱠᱟᱫᱼᱟ᱾ ᱟᱡ ᱮᱱᱵᱷᱟᱨᱢᱮᱱᱴᱟᱞ ᱠᱞᱤᱭᱟᱨᱮᱱᱥ ᱤᱫᱤ ᱟᱠᱟᱫᱼᱟ, ᱡᱚᱝᱜᱚᱞ ᱡᱚᱢᱤ ᱨᱮᱱᱟᱜ ᱠᱞᱤᱭᱟᱨᱮᱱᱥ ᱡᱩᱫᱤᱢ ᱤᱫᱤᱭᱮᱫᱼᱟ, ᱮᱱᱠᱷᱟᱱ ᱫᱚ ᱱᱚᱰᱮᱱ ᱦᱚᱲᱟᱜ ᱦᱚᱸ ᱟᱹᱭᱫᱟᱹᱨᱤ ᱢᱮᱱᱟᱜᱼᱟ 2006 ᱞᱮᱠᱟᱛᱮ, ᱚᱱᱟ ᱠᱟᱹᱱᱩᱱ ᱞᱮᱠᱟᱛᱮ ᱦᱩᱱᱟᱹᱝ ᱮ ᱤᱫᱤ ᱞᱮᱠᱷᱟᱱ ᱫᱚ ᱪᱮᱫ ᱦᱚᱸ ᱮᱴᱠᱮᱴᱚᱬᱮ ᱫᱚ ᱵᱟᱝ ᱠᱟᱱᱟ᱾ ᱯᱨᱚᱛᱷᱚᱢ ᱡᱩᱫᱤ ᱢᱤᱫᱴᱟᱝ ᱡᱚᱝᱜᱚᱞ ᱡᱚᱢᱤ ᱢᱮᱱᱟᱜᱼᱟ, ᱡᱚᱝᱜᱚᱞ ᱡᱚᱢᱤ ᱨᱮ ᱡᱟᱦᱟᱸᱭ 2005 13 ᱰᱤᱥᱮᱢᱵᱚᱨ ᱫᱷᱟᱹᱨᱤᱡ ᱢᱮᱱᱟᱜ ᱠᱚᱣᱟ, ᱩᱱᱠᱩ ᱦᱚᱲ ᱫᱚ ᱚᱸᱰᱮ ᱟᱠᱚ ᱠᱚᱢᱤᱴᱤ ᱵᱮᱱᱟᱣ ᱠᱟᱛᱮ ᱱᱚᱰᱮ ᱱᱚᱜᱚᱨ ᱨᱮᱫᱚ, ᱢᱚᱦᱟᱱᱚᱜᱚᱨ ᱨᱮ, ᱴᱟᱣᱩᱱ ᱨᱮᱫᱚ ᱦᱩᱭᱩᱜ ᱠᱟᱱᱟ ᱣᱟᱨᱰ ᱠᱚᱢᱤᱴᱤ ᱵᱮᱱᱟᱜᱼᱟ, ᱣᱟᱨᱰ ᱠᱚᱢᱤᱴᱤ ᱪᱮᱛᱟᱱ ᱨᱮ ᱡᱮ ᱱᱳᱰᱟᱞ ᱮᱡᱮᱱᱥᱤ ᱛᱟᱦᱮᱱᱟ, BMC ᱛᱟᱦᱮᱱᱟ, ᱚᱱᱟ ᱫᱚ ᱠᱮᱱᱫᱨᱚ ᱟᱹᱫᱤᱵᱟᱹᱥᱤ ᱢᱚᱱᱛᱨᱟᱞᱚᱭ ᱟᱡ ᱮ ᱱᱳᱴᱤᱥ ᱟᱠᱟᱫ 2015, 2013 ᱨᱮ ᱠᱞᱟᱨᱤᱯᱷᱟᱭ ᱟᱠᱟᱫ ᱡᱮ ᱱᱚᱣᱟ ᱚᱨᱵᱟᱱ ᱨᱮᱦᱚᱸ ᱠᱟᱹᱱᱩᱱ ᱫᱚ ᱞᱟᱹᱜᱩᱜᱼᱟ᱾ ᱠᱤᱱᱛᱩ ᱥᱚᱨᱠᱟᱨ ᱱᱤᱛᱚᱜ ᱪᱮᱫ ᱮ ᱪᱤᱠᱟᱹᱭᱮᱫᱼᱟ? ᱡᱚᱵᱚᱨᱫᱚᱥ ᱯᱩᱞᱤᱥ ᱯᱷᱳᱨᱥ ᱟᱹᱜᱩ ᱠᱟᱛᱮ ᱡᱚᱵᱚᱨᱫᱚᱥ ᱛᱮ ᱱᱚᱰᱮ ᱠᱷᱚᱱ ᱞᱟᱜᱟᱭ ᱪᱮᱥᱴᱟᱭᱮᱫᱼᱟ᱾ ᱚᱱᱟ ᱵᱷᱤᱛᱨᱤ ᱨᱮ ᱟᱨ ᱢᱤᱫᱴᱟᱝ ᱠᱟᱹᱱᱩᱱ, SC ST ᱟᱴᱨᱳᱥᱤᱴᱤ ᱠᱟᱹᱱᱩᱱ ᱦᱚᱸ ᱱᱚᱰᱮ 3AG ᱚᱸᱰᱮ ᱦᱚᱸᱭ ᱵᱷᱟᱭᱳᱞᱮᱥᱚᱱᱮᱜᱼᱟ᱾ ᱟᱨ ᱱᱚᱝᱠᱟᱛᱮ ᱯᱷᱚᱨᱮᱥᱴ ᱨᱟᱭᱤᱴ ᱵᱷᱟᱭᱳᱞᱮᱥᱚᱱ ᱫᱚ ᱟᱹᱰᱤ ᱢᱟᱨᱟᱝ ᱵᱷᱟᱭᱳᱞᱮᱥᱚᱱ ᱠᱟᱱᱟ᱾ ᱥᱚᱨᱠᱟᱨᱮ ᱮᱲᱮ ᱠᱟᱱᱟ ᱡᱟᱭᱜᱟ ᱢᱤᱥᱚᱱ ᱧᱩᱛᱩᱢ ᱛᱮ᱾ ᱡᱟᱭᱜᱟ ᱢᱤᱥᱚᱱ ᱱᱟᱦᱟᱜ ᱰᱨᱳᱱ ᱥᱚᱨᱵᱷᱮ ᱠᱟᱛᱮ ᱡᱟᱭᱜᱟ ᱯᱟᱴᱟᱭ ᱮᱢᱟ ᱠᱚᱣᱟ᱾ ᱚᱱᱠᱟᱜᱮ ᱨᱟᱡᱤᱵ ᱟᱵᱟᱥ ᱡᱳᱡᱚᱱᱟᱭ ᱵᱮᱱᱟᱣ ᱠᱮᱜᱼᱟ᱾ ᱨᱟᱡᱤᱵ ᱟᱵᱟᱥ ᱨᱮ ᱦᱚᱲ ᱱᱤᱛᱚᱜ 500 ᱦᱚᱸ ᱵᱟᱭ ᱮᱢ ᱠᱟᱜ ᱠᱚᱣᱟ ᱚᱲᱟᱜ᱾ ᱯᱷᱞᱟᱴ ᱡᱚ ᱯᱚᱛᱷᱚᱨ ᱵᱚᱱᱫᱚ ᱨᱮ ᱵᱮᱱᱟᱣ ᱠᱮᱜᱼᱟᱭ, 1300 ᱯᱷᱮᱢᱤᱞᱤ ᱢᱮᱱᱟᱜ ᱠᱚᱣᱟ, 1300 ᱯᱷᱮᱢᱤᱞᱤ ᱠᱷᱚᱱ ᱢᱟᱛᱨᱚ 607 ᱯᱷᱮᱢᱤᱞᱤ ᱠᱚ ᱧᱟᱢ ᱟᱠᱟᱫᱼᱟ᱾ ᱟᱨ ᱮᱴᱟᱜ ᱩᱱᱠᱩ ᱫᱚ ᱚᱠᱟ ᱛᱮᱠᱚ ᱪᱟᱞᱟᱜᱼᱟ? ᱱᱚᱜᱼᱚ ᱱᱚᱝᱠᱟ ᱥᱚᱨᱠᱟᱨ ᱵᱷᱳᱴ ᱫᱤᱥᱟᱹ ᱠᱟᱛᱮ ᱯᱨᱚᱪᱟᱨᱮᱜᱼᱟ᱾ ᱟᱨ ᱢᱤᱫ ᱞᱮᱠᱟ ᱛᱮᱫᱚ ᱠᱚᱞᱥᱟᱭᱮᱫ ᱠᱚᱣᱟᱭ ᱫᱤᱥᱚᱢ ᱦᱚᱲ, ᱫᱩᱥᱨᱟᱹ ᱫᱚ ᱟᱣᱟᱨᱰ ᱮ ᱟᱹᱜᱩᱭᱟ, ᱣᱟᱨᱞᱰ ᱦᱮᱵᱤᱴᱮᱴ ᱟᱣᱟᱨᱰ ᱮ ᱧᱟᱢᱮᱜᱼᱟ ᱢᱩᱠᱷᱭᱚᱢᱚᱱᱛᱨᱤ ᱱᱚᱵᱤᱱ ᱯᱚᱴᱱᱟᱭᱮᱠ᱾ ᱱᱚᱛᱮ ᱫᱚ ᱛᱟᱭᱚᱢ ᱥᱮᱫ ᱫᱚ ᱠᱚᱞᱥᱟᱭᱮᱫ ᱵᱚᱱᱟᱭ, ᱞᱮᱵᱮᱫ ᱞᱟᱸᱰᱚᱭᱮᱫ ᱵᱚᱱᱟᱭ᱾ ᱚᱯᱷᱤᱥᱚᱨ ᱨᱟᱡᱽ ᱪᱟᱹᱞᱩ ᱟᱠᱟᱱᱟ, ᱚᱯᱷᱤᱥᱚᱨ ᱠᱚ ᱡᱟᱦᱟᱸ ᱠᱚ ᱢᱮᱱᱟ ᱚᱱᱟ ᱛᱮᱠᱚ ᱪᱟᱞᱟᱜ ᱠᱟᱱᱟ᱾ ᱛᱚ ᱱᱚᱣᱟ ᱞᱟᱹᱜᱤᱫ ᱛᱮᱫᱚ ᱡᱤᱣᱤ ᱞᱮ ᱟᱞᱟᱭᱟ, ᱡᱤᱣᱤ ᱞᱮ ᱟᱞᱟᱭᱟ, ᱮᱱᱦᱚᱸ ᱟᱞᱮᱭᱟᱜ ᱱᱚᱣᱟ ᱦᱚᱠ ᱫᱚ ᱵᱟᱞᱮ ᱟᱲᱟᱜᱟ, ᱱᱚᱣᱟ ᱡᱟᱭᱜᱟ ᱫᱚ ᱵᱟᱞᱮ ᱟᱲᱟᱜᱟ᱾ ᱪᱮᱫᱟᱜ ᱱᱚᱰᱮ ᱟᱵᱚᱣᱟᱜ ᱚᱛ ᱦᱟᱥᱟ ᱢᱮᱱᱟᱜᱼᱟ, ᱡᱟᱦᱮᱨ ᱢᱮᱱᱟᱜᱼᱟ, ᱟᱵᱚᱣᱟᱜ ᱞᱟᱭᱼᱞᱟᱠᱪᱟᱨ ᱢᱮᱱᱟᱜᱼᱟ, ᱮᱱᱮᱡ ᱥᱮᱨᱮᱧ ᱡᱚᱛᱚᱣᱟᱜ ᱢᱮᱱᱟᱜᱼᱟ᱾ ᱟᱹᱫᱤᱵᱟᱹᱥᱤᱭᱟᱜ ᱠᱟᱞᱪᱟᱨ ᱫᱷᱚᱝᱥᱚ ᱞᱟᱹᱜᱤᱫ ᱥᱚᱨᱠᱟᱨᱮ ᱡᱳᱡᱚᱱᱟᱭᱟ᱾ ᱱᱚᱣᱟ ᱵᱤᱨᱩᱫᱷ ᱛᱮ ᱡᱚᱛᱚ ᱵᱚᱭᱦᱟ ᱢᱤᱥᱤ ᱠᱚᱣᱟᱜ ᱜᱚᱲᱚ ᱫᱚᱨᱠᱟᱨᱚᱜ ᱠᱟᱱᱟ᱾ ᱨᱚᱲ ᱜᱚᱲᱚ, ᱩᱭᱦᱟᱹᱨ ᱜᱚᱲᱚ, ᱠᱟᱹᱢᱤ ᱜᱚᱲᱚ, ᱡᱚᱛᱚᱣᱟᱜ ᱜᱚᱲᱚ ᱞᱮ ᱠᱷᱚᱡᱚᱜ ᱠᱟᱱᱟ᱾ ᱡᱚᱛᱚ ᱠᱚ ᱚᱱᱟᱛᱮ ᱱᱮᱦᱚᱨ ᱛᱟᱦᱮᱱ ᱠᱟᱱᱟ, ᱡᱚᱛᱚ ᱦᱚᱲ ᱯᱮ ᱜᱚᱲᱚ ᱟᱞᱮᱭᱟ᱾ ᱟᱹᱰᱤ ᱟᱹᱰᱤ ᱥᱟᱨᱦᱟᱣ᱾ ᱥᱳ ᱱᱚᱰᱮ ᱟᱞᱮ ᱚᱲᱟᱜ ᱦᱚᱲ ᱤᱧ ᱤᱫᱤ ᱠᱚ ᱦᱮᱡ ᱟᱠᱟᱱᱟ ᱮᱠᱪᱩᱭᱮᱞ ᱨᱮ᱾ ᱱᱩᱠᱩ ᱫᱚ ᱤᱧ ᱫᱟᱹᱭ ᱛᱟᱠᱚ ᱠᱟᱱᱟ ᱠᱚ, ᱤᱧ ᱠᱚ ᱦᱩᱰᱤᱧ ᱠᱷᱚᱱ᱾ ᱟᱨ ᱱᱚᱰᱮ ᱢᱤᱫᱴᱟᱝ ᱜᱚᱢᱠᱮ ᱠᱤᱱ ᱦᱮᱡ ᱟᱠᱟᱱᱟ᱾ Video call number. ᱛᱚ ᱦᱚᱞᱟ ᱵᱷᱩᱵᱽᱱᱮᱥᱚᱨᱤᱧ ᱛᱟᱦᱮᱸ ᱞᱮᱱᱟ, ᱛᱮᱦᱮᱧ ᱫᱚ ᱚᱲᱟᱜ ᱛᱤᱧ ᱦᱮᱡ ᱟᱠᱟᱱᱟ᱾ ᱦᱚᱞᱟ ᱟᱹᱭᱩᱵ ᱜᱤᱧ ᱥᱮᱴᱮᱨ ᱟᱠᱟᱱᱟ᱾ ᱛᱚ ᱦᱚᱞᱟ ᱟᱹᱭᱩᱵ ᱠᱷᱚᱱ ᱠᱟᱹᱴᱤᱡ ᱨᱮᱥᱴ ᱤᱧ ᱤᱫᱤᱭᱮᱫ ᱛᱟᱦᱮᱱ, ᱚᱲᱟᱜ ᱦᱚᱲ ᱠᱟᱹᱴᱤᱡ ᱴᱟᱭᱤᱢ ᱤᱧ ᱮᱢᱟ ᱠᱚ ᱠᱟᱱ ᱛᱟᱦᱮᱱ᱾ ᱟᱨ ᱵᱷᱩᱵᱽᱱᱮᱥᱚᱨ ᱞᱮᱱᱰ ᱯᱚᱨᱮ ᱮᱠᱪᱩᱭᱮᱞᱤ ᱤᱧ ᱱᱚᱰᱮ ᱢᱟᱱᱮ ᱢᱩᱰ ᱦᱚᱸ ᱛᱤᱧ ᱵᱮᱥ ᱵᱟᱭ ᱛᱟᱦᱮᱸ ᱞᱮᱱᱟ, ᱪᱮᱫᱟᱜ ᱥᱮ ᱯᱩᱨᱟᱹ ᱴᱟᱭᱟᱨᱰ ᱪᱟᱵᱟ ᱞᱮᱱᱟᱹᱧ᱾ ᱛᱚ ᱦᱚᱞᱟ ᱥᱮᱱ ᱠᱟᱛᱮ ᱚᱸᱰᱮ ᱡᱟᱦᱟᱸ ᱞᱮᱠᱟ ᱤᱧ ᱠᱚ ᱦᱚᱦᱚᱣᱟᱫᱤᱧ ᱛᱟᱦᱮᱸᱫ, ᱥᱮᱱ ᱞᱮᱱᱟᱹᱧ ᱡᱟᱦᱟᱸ ᱵᱟᱦᱟ ᱯᱷᱟᱨᱟᱢ ᱢᱮᱱᱟᱜᱼᱟ ᱚᱸᱰᱮ᱾ ᱚᱸᱰᱮ ᱡᱟᱦᱟᱸ ᱞᱮᱠᱟ ᱤᱧ ᱟᱸᱡᱚᱢ ᱞᱮᱜᱼᱟ ᱠᱤ ᱡᱟᱦᱟᱸ ᱨᱟᱭᱨᱚᱝᱯᱩᱨ ᱠᱷᱚᱱ ᱛᱟᱲᱟᱢ ᱛᱮ ᱠᱤᱪᱷᱩ ᱜᱟᱱ ᱥᱟᱱᱛᱟᱲᱤ ᱡᱟᱦᱟᱸ ᱚᱞᱪᱤᱠᱤ ᱴᱤᱪᱟᱨ ᱢᱮᱱᱟᱜ ᱠᱚᱣᱟ, ᱩᱱᱠᱩ ᱠᱚ ᱦᱮᱡ ᱟᱠᱟᱱᱟ᱾ ᱛᱚ ᱩᱱᱠᱩ ᱥᱟᱞᱟᱜ ᱧᱟᱯᱟᱢ ᱮᱱᱟᱹᱧ, ᱩᱱᱠᱩ ᱥᱟᱞᱟᱜ ᱨᱚᱯᱚᱲ ᱵᱟᱲᱟᱭᱮᱱᱟᱹᱧ, ᱴᱷᱤᱠ ᱜᱮᱭᱟ, ᱵᱟᱴ ᱤᱧ ᱦᱚᱸ ᱵᱟᱹᱧ ᱵᱟᱲᱟᱭ ᱛᱟᱦᱮᱸᱫ ᱱᱚᱝᱠᱟ ᱱᱚᱝᱠᱟ ᱠᱟᱛᱷᱟ ᱢᱮᱱᱛᱮ᱾ ᱛᱟᱨᱯᱚᱨᱮ ᱚᱸᱰᱮ ᱠᱷᱚᱱ ᱟᱨ ᱢᱤᱫ ᱴᱷᱮᱱᱤᱧ ᱥᱮᱱ ᱮᱱᱟ, ᱡᱟᱦᱟᱸ ᱴᱷᱮᱱ ᱫᱚ ᱚᱱᱟ ᱡᱟᱦᱟᱸ ᱵᱟᱦᱟ ᱯᱷᱟᱨᱟᱢ ᱢᱮᱱᱟᱜᱼᱟ, ᱚᱱᱟ ᱨᱮ ᱢᱤᱫᱴᱟᱝ ᱦᱚᱨ ᱵᱮᱱᱟᱜ ᱠᱟᱱᱟ᱾ ᱚᱱᱟ ᱫᱚ ᱢᱟᱲᱟᱝ ᱫᱚ 2010 ᱨᱮ ᱢᱤᱫᱴᱟᱝ ᱯᱞᱟᱱ ᱵᱮᱱᱟᱣ ᱞᱮᱱᱟ, ᱡᱟᱦᱟᱸ ᱫᱚ ᱱᱚᱝᱠᱟ ᱥᱤᱫᱷᱟᱹ ᱦᱚᱨ ᱛᱟᱦᱮᱸ ᱞᱮᱱᱟ, ᱩᱱ ᱡᱚᱠᱷᱟᱜ ᱫᱚ ᱚᱠᱚᱭᱟᱜ ᱦᱚᱸ ᱚᱲᱟᱜ ᱵᱟᱭ ᱨᱟᱹᱯᱩᱫᱚᱜ ᱠᱟᱱ ᱛᱟᱦᱮᱸᱫ᱾ ᱵᱟᱴ ᱱᱤᱭᱟᱹ ᱫᱷᱟᱣ ᱵᱷᱩᱵᱽᱱᱮᱥᱚᱨ ᱨᱮ ᱡᱟᱦᱟᱸ ᱯᱞᱟᱱ ᱠᱚ ᱵᱮᱱᱟᱣ ᱟᱠᱟᱫᱼᱟ, ᱚᱱᱟ ᱢᱮᱯ ᱱᱟᱦᱟᱜ ᱱᱚᱰᱮ ᱱᱟᱦᱟᱜ ᱤᱧ ᱫᱮᱠᱷᱟᱣ ᱟᱯᱮ ᱠᱟᱱᱟ᱾ 2010 ᱨᱮᱭᱟᱜ ᱫᱚ ᱥᱴᱨᱮᱴ ᱢᱮᱱᱟᱜᱼᱟ, ᱟᱨ ᱱᱤᱛᱚᱝᱟᱜ ᱡᱟᱦᱟᱸ ᱢᱮᱱᱟᱜᱼᱟ, ᱚᱱᱟ ᱫᱚ ᱱᱚᱝᱠᱟ ᱟᱹᱪᱩᱨ ᱠᱟᱛᱮ ᱠᱚ ᱤᱫᱤᱭᱮᱫᱼᱟ, ᱡᱟᱦᱟᱸ ᱛᱷᱨᱳ ᱛᱮᱠᱤ ᱚᱱᱟ ᱟᱹᱛᱩ ᱨᱮ ᱢᱤᱫ ᱠᱤᱪᱷᱤ ᱮᱨᱤᱭᱟ ᱨᱮᱭᱟᱜ ᱚᱲᱟᱜ ᱫᱚ ᱨᱟᱹᱯᱩᱫᱚᱜ ᱠᱟᱱᱟ᱾ ᱛᱚ ᱚᱱᱟ ᱠᱷᱟᱹᱛᱤᱨ ᱩᱱᱠᱩ ᱠᱚ ᱟᱱᱫᱳᱞᱚᱱᱮᱜᱼᱟ᱾ ᱟᱨ ᱤᱧ ᱦᱚᱸ ᱱᱟᱜ ᱛᱮᱦᱮᱧ ᱱᱟᱜ ᱟᱨ ᱫᱚᱥᱨᱟ ᱱᱟᱜ ᱵᱷᱩᱵᱽᱱᱮᱥᱚᱨ ᱱᱟᱜ ᱤᱧ ᱥᱮᱱᱚᱜ ᱠᱟᱱᱟ ᱱᱟᱜ, ᱥᱩᱨᱭᱟ ᱵᱷᱟᱭ ᱛᱟᱠᱚ ᱥᱟᱞᱟᱜ ᱤᱧ ᱨᱚᱯᱚᱲ ᱞᱮᱱᱟ ᱦᱚᱞᱟ, ᱚᱵᱚᱥᱥᱳᱭ ᱪᱮᱫ ᱵᱚᱱ ᱪᱮᱠᱟ ᱫᱟᱲᱮᱭᱟᱜᱼᱟ᱾ ᱟᱨ ᱡᱮᱦᱮᱛᱩ ᱡᱟᱦᱟᱸ ᱞᱮᱠᱟ ᱟᱵᱚ ᱵᱚᱱ ᱵᱟᱲᱟᱭ ᱜᱮᱭᱟ, ᱵᱷᱩᱵᱽᱱᱮᱥᱚᱨ ᱵᱟᱦᱟ ᱵᱚᱸᱜᱟ ᱦᱩᱭᱩᱜ ᱠᱷᱟᱱ, ᱡᱟᱦᱟᱱᱟᱜ ᱜᱮ ᱠᱟᱞᱪᱟᱨ ᱯᱨᱳᱜᱨᱟᱢ ᱦᱩᱭᱩᱜ ᱠᱷᱟᱱ, ᱟᱵᱚ ᱥᱮᱱ ᱠᱟᱛᱮ ᱮᱠᱥᱟᱭᱴᱮᱰ ᱛᱮᱵᱚᱱ ᱥᱮᱱ ᱥᱮᱴᱮᱨᱚᱜ ᱛᱟᱦᱮᱸᱫ, ᱵᱟᱴ ᱫᱷᱚᱨᱚ ᱚᱸᱰᱮ ᱥᱟᱱᱛᱟᱲ ᱜᱮ ᱵᱟᱠᱚ ᱛᱟᱦᱮᱸ ᱦᱚᱪᱚ ᱟᱠᱚᱣᱟ, ᱮᱱᱠᱷᱟᱱ ᱟᱵᱚ ᱜᱟᱯᱟ ᱦᱟᱜ ᱫᱤᱱ ᱨᱮ ᱚᱠᱟ ᱴᱷᱮᱱ ᱵᱚᱱ ᱥᱮᱱᱚᱜᱼᱟ? ᱵᱩᱡᱷᱟᱹᱣᱮᱫᱼᱟ ᱯᱮ ᱛᱚ? ᱟᱨ ᱚᱸᱰᱮ ᱡᱚᱛᱚ ᱩᱱᱤ ᱵᱟᱲᱟᱭ ᱜᱮᱭᱟ ᱯᱮ ᱛᱤᱱᱟᱹᱜ ᱢᱟᱨᱟᱝ ᱡᱟᱦᱮᱨ ᱢᱮᱱᱟᱜᱼᱟ, ᱟᱨ ᱚᱸᱰᱮ ᱵᱚᱸᱜᱟᱭᱟ ᱠᱚ, ᱟᱨ ᱡᱟᱦᱟᱸ ᱦᱚᱨ ᱛᱮᱠᱚ ᱥᱮᱱᱚᱜ, ᱡᱟᱦᱟᱸ ᱦᱚᱨ ᱨᱮᱠᱚ ᱵᱮᱱᱟᱣ ᱞᱟᱹᱜᱤᱫ, ᱚᱱᱟ ᱮᱨᱤᱭᱟ ᱨᱮ ᱢᱤᱫᱴᱟᱝ ᱡᱟᱦᱮᱨ ᱦᱚᱸ ᱢᱮᱱᱟᱜᱼᱟ᱾ ᱛᱚ ᱱᱚᱣᱟ ᱟᱸᱡᱚᱢ ᱠᱟᱛᱮ ᱟᱹᱰᱤ ᱠᱷᱟᱨᱟᱯ ᱤᱧ ᱵᱩᱡᱷᱟᱹᱣ ᱠᱮᱜᱼᱟ᱾ ᱛᱚ ᱟᱯᱮᱭᱟᱜ ᱪᱮᱫ ᱞᱟᱹᱭ, ᱚᱱᱟ ᱠᱚᱢᱮᱱᱴ ᱠᱟᱛᱮ ᱞᱟᱹᱭᱟᱹᱧ ᱯᱮ᱾ ᱟᱨ ᱢᱟᱱᱮ ᱵᱟᱲᱟᱭ ᱜᱮᱭᱟ ᱯᱮ ᱚᱸᱰᱮᱱ ᱠᱚ ᱦᱚᱲ ᱚᱠᱟ ᱞᱮᱠᱟ ᱠᱟᱹᱴᱤᱡ ᱠᱟᱹᱴᱤᱡ ᱚᱲᱟᱜ ᱢᱮᱱᱟᱜᱼᱟ, ᱩᱱᱠᱩᱣᱟᱜ ᱫᱚ ᱪᱮᱫ ᱦᱚᱸ ᱮᱠᱥᱯᱮᱠᱴᱮᱥᱚᱱ ᱵᱟᱹᱱᱩᱜ ᱟᱹᱱᱤᱡ, ᱵᱟᱲᱟᱭ ᱜᱮᱭᱟ ᱯᱮ᱾ ᱱᱟᱞᱦᱟ ᱠᱟᱛᱮ ᱠᱚ ᱡᱚᱢᱮᱜᱼᱟ, ᱚᱠᱚᱭ ᱠᱟᱹᱴᱤᱡ ᱠᱟᱹᱴᱤᱡ ᱦᱚᱲ ᱪᱟᱹᱠᱨᱤ ᱟᱠᱟᱫᱼᱟ ᱠᱚ᱾ ᱛᱚ ᱟᱵᱚ ᱟᱹᱛᱩ ᱫᱤᱥᱚᱢ ᱨᱮᱱ ᱦᱚᱲ ᱜᱮ ᱥᱮᱱ ᱠᱟᱛᱮ ᱚᱸᱰᱮ ᱠᱚ ᱛᱟᱦᱮᱸ ᱠᱟᱱᱟ, ᱡᱟᱦᱟᱸ ᱞᱮᱠᱟ ᱟᱞᱮ ᱱᱚᱰᱮ ᱦᱮᱡ ᱠᱟᱛᱮ ᱵᱷᱚᱫᱨᱚᱠ ᱨᱮᱞᱮ ᱛᱟᱦᱮᱸ ᱠᱟᱱᱟ᱾ ᱟᱹᱛᱩ ᱫᱤᱥᱚᱢ ᱨᱮᱦᱚᱸ ᱡᱟᱦᱟᱸ ᱢᱟᱱᱮ ᱡᱚᱝᱜᱚᱞ ᱠᱷᱚᱱ ᱦᱚᱸᱠᱚ ᱞᱟᱜᱟᱭᱮᱫ ᱠᱚᱣᱟ, ᱵᱟᱡᱟᱨ ᱠᱷᱚᱱ ᱦᱚᱸᱠᱚ ᱵᱚᱱ ᱞᱟᱜᱟ ᱦᱚᱪᱚᱜ ᱠᱟᱱᱟ᱾ ᱛᱚ ᱪᱮᱫ ᱤᱧ ᱢᱮᱱᱟ, ᱤᱧ ᱢᱟ ᱱᱚᱣᱟ ᱪᱮᱛᱟᱱ ᱨᱮ ᱩᱱᱟᱹᱜ ᱢᱟᱱᱮ ᱟᱭᱰᱤᱭᱟ ᱵᱟᱭ ᱛᱟᱦᱮᱸ ᱞᱮᱱᱟ, ᱵᱟᱴ ᱦᱚᱞᱟ ᱡᱚᱠᱷᱚᱱ ᱤᱧᱤᱧ ᱥᱮᱴᱮᱨᱮᱱᱟ, ᱥᱮᱴᱮᱨ ᱥᱟᱶᱛᱮ ᱩᱱᱟᱹᱜ ᱦᱚᱲᱟᱜ ᱫᱩᱠ ᱤᱧ ᱧᱮᱞ ᱠᱮᱜᱼᱟ, ᱛᱚ ᱟᱹᱰᱤ ᱠᱷᱟᱨᱟᱯ ᱤᱧ ᱵᱩᱡᱷᱟᱹᱣ ᱠᱮᱜᱼᱟ᱾ ᱟᱨ ᱚᱱᱟ ᱥᱟᱶᱛᱮ ᱟᱨ ᱢᱤᱫᱴᱟᱝ ᱠᱟᱛᱷᱟᱧ ᱞᱟᱹᱭᱟ, ᱡᱟᱦᱟᱸ ᱞᱮᱠᱟ ᱠᱤ ᱱᱚᱣᱟ ᱫᱚ 4-5 ᱫᱤᱱ ᱞᱟᱛᱟᱨ ᱨᱮ ᱵᱷᱤᱰᱤᱭᱳ ᱵᱮᱱᱟᱣ ᱠᱟᱛᱷᱟ, ᱵᱟᱴ ᱛᱮᱦᱮᱧ ᱤᱧ ᱞᱟᱹᱭ ᱟᱯᱮ ᱠᱟᱱᱟ᱾ ᱫᱩᱢᱠᱟ ᱨᱮ ᱢᱤᱫᱴᱟᱝ ᱜᱤᱫᱽᱨᱟᱹ ᱡᱟᱦᱟᱸᱭ ᱫᱚ ᱢᱮᱫ ᱛᱟᱭ ᱠᱮᱱᱥᱟᱨ ᱟᱠᱟᱱᱟ ᱥᱮ ᱪᱮᱠᱟ ᱟᱠᱟᱱᱟ, ᱚᱱᱟ ᱯᱷᱩᱞ ᱵᱷᱤᱰᱤᱭᱳ ᱢᱟ ᱵᱟᱹᱧ ᱧᱮᱞ ᱞᱮᱜᱼᱟ, ᱪᱟᱸᱫᱩ ᱵᱷᱟᱭᱟᱜ ᱪᱮᱱᱮᱞ ᱨᱤᱧ ᱧᱮᱞ ᱞᱮᱜᱼᱟ, ᱟᱫᱷᱟᱧ ᱧᱮᱞ ᱞᱮᱜᱼᱟ᱾ ᱛᱟᱨᱯᱚᱨᱮ ᱟᱫᱷᱟ ᱧᱮᱞ ᱯᱚᱨᱮ ᱜᱮ ᱤᱧ ᱠᱤᱪᱷᱩ ᱜᱟᱱ ᱜᱚᱲᱚ ᱥᱚᱯᱚᱦᱚᱫ ᱤᱧ ᱡᱟᱦᱟᱸ ᱛᱤᱱᱟᱹᱜ ᱟᱯᱷᱨᱤᱠᱟ ᱨᱮ ᱛᱟᱦᱮᱱ ᱡᱚᱠᱷᱚᱱ ᱤᱧ ᱵᱷᱮᱡᱟ ᱫᱟᱲᱮᱭᱟᱫᱟ, ᱵᱷᱮᱡᱟ ᱟᱠᱟᱫ ᱠᱚᱣᱟᱹᱧ᱾ ᱟᱨ ᱚᱱᱟ ᱫᱚ ᱛᱤᱱᱟᱹᱜ ᱤᱧ ᱵᱷᱮᱡᱟ ᱟᱠᱟᱫ ᱚᱱᱟ ᱫᱚ ᱵᱟᱹᱧ ᱫᱮᱠᱷᱟᱣ ᱟᱯᱮᱭᱟ, ᱵᱟᱴ ᱜᱚᱲᱚ ᱟᱠᱟᱫ ᱠᱚᱣᱟᱹᱧ᱾ ᱟᱨ ᱟᱯᱮ ᱦᱚᱸᱧ ᱢᱮᱛᱟ ᱯᱮᱭᱟ, ᱪᱟᱸᱫᱩ ᱵᱷᱟᱭᱟᱜ ᱪᱮᱱᱮᱞ ᱞᱤᱝᱠ ᱰᱤᱥᱠᱨᱤᱯᱥᱚᱱ ᱨᱮ ᱢᱮᱱᱟᱜᱼᱟ, ᱟᱯᱮ ᱦᱚᱸ ᱥᱮᱱ ᱠᱟᱛᱮ ᱤᱭᱟᱹ ᱫᱟᱲᱮᱭᱟᱜᱼᱟ ᱯᱮ, ᱪᱮᱫ, ᱚᱱᱟ ᱵᱷᱤᱰᱤᱭᱳ ᱯᱮ ᱧᱮᱞ ᱫᱟᱲᱮᱭᱟᱜᱼᱟ ᱟᱨ ᱯᱩᱨᱟᱹ ᱥᱚᱢᱡᱷᱟᱹᱣ ᱠᱟᱛᱮ ᱟᱯᱮ ᱦᱚᱸ ᱫᱷᱚᱨᱚ ᱜᱚᱲᱚ ᱯᱮ ᱮᱢ ᱫᱟᱲᱮᱭᱟᱜᱼᱟ, ᱮᱢᱟ ᱟᱠᱚ ᱯᱮ᱾ ᱟᱨ ᱤᱧ ᱠᱤᱪᱷᱩ ᱜᱟᱱ ᱡᱟᱦᱟᱸ ᱤᱭᱚᱝ ᱤᱧ ᱨᱮᱱ ᱡᱟᱦᱟᱸ ᱥᱟᱵᱥᱠᱨᱟᱭᱵᱟᱨ ᱢᱮᱱᱟᱜ ᱠᱚᱣᱟ, ᱩᱱᱠᱩ ᱱᱟᱦᱟᱜ ᱱᱤᱛᱚᱝ ᱢᱤᱫᱴᱟᱝ ᱠᱟᱛᱷᱟᱧ ᱞᱟᱹᱭ ᱥᱟᱱᱟᱧ ᱠᱟᱱᱟ ᱠᱤ ᱟᱵᱚ ᱡᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ ᱡᱟᱦᱟᱸ ᱞᱮᱠᱟ ᱠᱤ ᱵᱮᱢᱟᱨ ᱦᱩᱭᱩᱜ ᱠᱟᱱᱟ, ᱟᱨ ᱢᱟᱱᱮ ᱧᱮᱞ ᱯᱮ, ᱱᱤᱛᱚᱝ ᱩᱱᱤ ᱜᱤᱫᱽᱨᱟᱹ ᱜᱚᱲᱚ ᱥᱚᱯᱚᱦᱚᱫ ᱢᱟᱵᱚᱱ ᱮᱢᱟᱦᱟᱭᱟ ᱵᱚᱱ, ᱢᱮᱱᱠᱷᱟᱱ ᱚᱱᱠᱟᱜᱮ ᱟᱹᱰᱤ ᱰᱷᱮᱨ ᱜᱤᱫᱽᱨᱟᱹ ᱢᱮᱱᱟᱜ ᱠᱚᱣᱟ ᱟᱨ ᱦᱟᱲᱟᱢ ᱵᱩᱲᱦᱤ ᱦᱚᱲ ᱠᱚ ᱢᱮᱱᱟᱜ ᱠᱚᱣᱟ ᱡᱟᱦᱟᱸᱭ ᱫᱚ ᱵᱮᱢᱟᱨᱚᱜ ᱠᱟᱱᱟ ᱠᱚ ᱟᱨ ᱦᱚᱥᱯᱤᱴᱟᱞ ᱵᱟᱠᱚ ᱥᱮᱴᱮᱨ ᱫᱟᱲᱮᱭᱟᱜ ᱠᱟᱱᱟ, ᱯᱨᱚᱯᱚᱨ ᱴᱨᱤᱴᱢᱮᱱᱴ ᱵᱟᱭ ᱦᱩᱭᱩᱜ ᱠᱟᱱᱟ, ᱡᱟᱦᱟᱸ ᱠᱷᱟᱹᱛᱤᱨ ᱠᱤ ᱟᱹᱰᱤ ᱜᱟᱱ ᱦᱚᱲᱟᱜ ᱡᱤᱵᱚᱱ ᱥᱮᱱᱚᱜ ᱠᱟᱱᱟ᱾ ᱟᱨ ᱚᱱᱟ ᱵᱷᱤᱛᱤᱨ ᱨᱮ ᱤᱧ ᱚᱱᱟ ᱪᱮᱫᱟᱜ ᱤᱧ ᱨᱤᱞᱮᱴ ᱫᱟᱲᱮᱭᱟᱜ ᱠᱟᱱᱟ, ᱪᱮᱫᱟᱜ ᱥᱮ ᱤᱧ ᱟᱭᱳ ᱦᱚᱸ ᱱᱤᱛᱚᱝ ᱠᱮᱱᱥᱟᱨ ᱯᱮᱥᱮᱱᱴ ᱠᱟᱱᱟᱭ ᱢᱤᱫᱴᱟᱝ᱾ ᱛᱚ ᱤᱧᱤᱧ ᱵᱟᱲᱟᱭᱟ ᱦᱚᱥᱯᱤᱴᱟᱞ ᱡᱚᱠᱷᱚᱱ ᱵᱚᱱ ᱥᱮᱱᱚᱜᱼᱟ ᱛᱤᱱᱟᱹᱜ ᱯᱩᱭᱥᱟᱹ ᱠᱷᱚᱨᱪᱟ ᱟᱨ ᱫᱟᱹᱲ ᱵᱟᱲᱟ ᱦᱩᱭᱩᱜᱼᱟ᱾ ᱛᱚ ᱜᱚᱵᱷᱢᱮᱱᱴᱟᱜ ᱡᱚᱛᱚ ᱡᱤᱱᱤᱥ ᱨᱮᱭᱟᱜ ᱡᱚᱛᱚ ᱯᱷᱮᱥᱤᱞᱤᱴᱤ ᱢᱟᱱᱛᱷᱞᱤ ᱢᱤᱫᱴᱟᱝ ᱵᱟᱨᱭᱟ ᱦᱟᱱᱟ, ᱢᱟᱱᱮ free medicine, free treatment, free education, ᱟᱹᱰᱤᱜᱟᱱ, ᱢᱟᱱᱮ ᱪᱮᱫ ᱵᱮᱱᱟᱜᱼᱟ, ᱟᱹᱰᱤᱜᱟᱱ ᱯᱞᱟᱱ ᱞᱚᱧᱪ ᱮᱜᱼᱟ, ᱵᱟᱴ ᱚᱱᱟ ᱠᱚᱫᱚ ᱟᱵᱚ ᱴᱷᱮᱱ ᱯᱨᱚᱯᱚᱨᱞᱤ ᱵᱟᱭ ᱥᱮᱴᱮᱨᱚᱜ ᱠᱟᱱᱟ, ᱠᱤᱝᱵᱟ ᱟᱵᱚ ᱚᱱᱟ ᱡᱤᱱᱤᱥ ᱵᱟᱵᱚ ᱧᱟᱢ ᱫᱟᱲᱮᱭᱟᱜ ᱠᱟᱱᱟ᱾ ᱟᱨ ᱟᱵᱚ ᱚᱸᱰᱮ ᱠᱷᱚᱱ ᱚᱸᱰᱮ ᱫᱷᱟᱹᱵᱤᱡ ᱵᱟᱵᱚ ᱥᱮᱴᱮᱨ ᱫᱟᱲᱮᱭᱟᱜ ᱠᱟᱱᱟ᱾ ᱡᱟᱦᱟᱸᱭ ᱠᱚᱠᱚ ᱵᱮᱢᱟᱨᱚᱜ ᱠᱟᱱᱟ ᱭᱟ ᱱᱚᱝᱠᱟ ᱨᱩᱣᱟᱹ ᱦᱟᱹᱥᱩᱜ ᱠᱟᱱᱟ ᱠᱚ ᱟᱹᱛᱩ ᱠᱚᱨᱮ, ᱛᱚ ᱡᱟᱦᱟᱸ ᱢᱟᱨᱟᱝ ᱦᱚᱥᱯᱤᱴᱟᱞ ᱢᱮᱱᱟᱜᱼᱟ ᱚᱸᱰᱮ ᱫᱷᱟᱹᱵᱤᱡ ᱥᱮᱴᱮᱨᱚᱜ ᱜᱮ ᱢᱟᱱᱮ ᱵᱚᱛᱚᱨ ᱠᱚ ᱵᱩᱡᱷᱟᱹᱣᱟ, ᱥᱮᱱ ᱞᱮᱱᱠᱷᱟᱱ ᱪᱮᱫ ᱪᱤᱠᱟᱹᱜᱼᱟ᱾ ᱪᱮᱫᱟᱜ ᱥᱮ ᱟᱵᱚᱨᱮᱱ ᱟᱹᱰᱤᱜᱟᱱ ᱦᱚᱲ ᱢᱮᱱᱟᱜ ᱠᱚᱣᱟ ᱡᱟᱦᱟᱸᱭ ᱫᱚ ᱵᱟᱠᱚ ᱚᱞ ᱯᱟᱲᱦᱟᱣ ᱠᱟᱱᱟ ᱭᱟ ᱚᱱᱟ ᱵᱟᱡᱟᱨ ᱫᱤᱥᱚᱢ ᱵᱟᱠᱚ ᱧᱮᱞ ᱟᱠᱟᱫᱼᱟ, ᱚᱱᱠᱟ ᱡᱤᱱᱤᱥ ᱢᱮᱱᱟᱜᱼᱟ᱾ ᱛᱚ ᱟᱨ ᱫᱷᱚᱨᱚ ᱦᱟᱹᱵᱤᱡ ᱚᱸᱰᱮ ᱠᱚ ᱥᱮᱴᱮᱨᱮᱱᱟ, ᱯᱨᱚᱵᱞᱮᱢ ᱫᱚ ᱚᱸᱰᱮ ᱪᱮᱫ ᱪᱤᱠᱟᱹᱜᱼᱟ, ᱟᱹᱰᱤᱜᱟᱱ ᱪᱮᱠᱟᱯ᱾ ᱪᱮᱫᱟᱜ ᱥᱮ ᱤᱧ ᱡᱚᱠᱷᱚᱱ ᱠᱚᱴᱚᱠ ᱤᱧ ᱥᱮᱱ ᱞᱮᱱᱟ, ᱵᱟᱲᱟᱭ ᱜᱮᱭᱟ ᱯᱮ, ᱠᱟᱨᱰᱤᱭᱳ, ᱪᱮᱫ ᱧᱩᱛᱩᱢ ᱠᱚ, ᱢᱟᱱᱮ MRI test ᱠᱷᱚᱱ ᱤᱫᱤ ᱠᱟᱛᱮ ᱦᱟᱱᱟ ᱞᱚᱡᱤᱠ, ᱱᱟᱣᱟ ᱞᱚᱡᱤᱠ, ᱦᱟᱱᱟ ᱞᱚᱡᱤᱠ, ᱦᱟᱸᱰᱮ ᱥᱮᱱᱚᱜ ᱢᱮ, ᱦᱟᱸᱰᱮ ᱦᱤᱡᱩᱜ ᱢᱮ, ᱚᱱᱠᱟ ᱚᱱᱠᱟᱛᱮ ᱯᱩᱨᱟᱹ ᱞᱟᱸᱜᱟ ᱪᱟᱵᱟ ᱦᱚᱪᱚ ᱢᱮᱭᱟ ᱠᱚ᱾ ᱛᱚ ᱡᱟᱦᱟᱸᱭ ᱟᱹᱛᱩ ᱠᱷᱚᱱ ᱠᱚ ᱥᱮᱱ ᱠᱚᱜᱼᱟ, ᱩᱱᱠᱩ ᱫᱚ ᱢᱟᱱᱮ ᱟᱹᱰᱤᱜᱟᱱ ᱯᱨᱚᱵᱞᱮᱢ ᱨᱮᱭᱟᱜ ᱠᱚ ᱯᱷᱮᱥᱟ᱾ ᱟᱨ ᱦᱚᱥᱯᱤᱴᱟᱞ ᱨᱮ ᱡᱟᱦᱟᱸᱭ ᱰᱚᱠᱴᱚᱨ ᱠᱚ ᱛᱟᱦᱮᱸ ᱠᱚᱜᱼᱟ, ᱩᱱᱠᱩ ᱫᱚ ᱚᱱᱟ ᱵᱟᱠᱚ ᱨᱤᱭᱮᱞᱟᱭᱤᱡᱽ ᱫᱟᱲᱮᱭᱟᱜᱼᱟ, ᱟᱠᱚ ᱫᱚ ᱠᱷᱟᱹᱞᱤ ᱠᱚ ᱚᱞ ᱤᱫᱤᱭᱟ ᱟᱨ ᱠᱚ ᱵᱷᱮᱡᱟ ᱢᱮᱭᱟ, ᱟᱨ ᱵᱮᱥ ᱴᱷᱤᱠ ᱨᱚᱯᱚᱲ ᱦᱚᱸ ᱵᱟᱠᱚ ᱨᱚᱯᱚᱲᱟ, ᱪᱮ ᱥᱚᱢᱡᱷᱟᱹᱣ ᱦᱚᱸ ᱵᱟᱠᱚ ᱥᱚᱢᱡᱷᱟᱹᱣ ᱦᱚᱪᱚ ᱢᱮᱭᱟ, ᱱᱚᱝᱠᱟ ᱡᱤᱱᱤᱥ ᱠᱟᱱᱟ᱾ ᱛᱚ ᱚᱱᱟ ᱡᱟᱭᱜᱟ ᱨᱮ ᱟᱵᱚ ᱱᱚᱣᱟ ᱵᱚᱱ ᱱᱚᱝᱠᱟ ᱫᱟᱲᱮᱭᱟᱜᱼᱟ, ᱡᱟᱦᱟᱸ ᱟᱹᱛᱩ ᱠᱚᱨᱮᱱ ᱤᱧ ᱨᱮᱱ ᱥᱟᱵᱥᱠᱨᱟᱭᱵᱟᱨ ᱢᱮᱱᱟᱜ ᱯᱮᱭᱟ, ᱤᱧᱤᱧ ᱨᱤᱠᱩᱭᱮᱥᱴ ᱯᱮᱭᱟ, ᱟᱯᱮ ᱟᱹᱛᱩ ᱨᱮ ᱫᱷᱚᱨᱚ ᱱᱚᱝᱠᱟ ᱡᱟᱦᱟᱸᱭ ᱜᱮ ᱵᱮᱢᱟᱨᱚᱜ ᱠᱟᱱᱟᱭ, ᱡᱟᱦᱟᱸ ᱪᱮᱠᱟᱜ ᱠᱟᱱᱟᱭ, ᱟᱯᱮ ᱢᱤᱫ ᱫᱤᱱ ᱢᱤᱫ ᱫᱤᱱ ᱟᱯᱮ ᱠᱞᱟᱵᱽ ᱚᱲᱟᱜ ᱨᱮ ᱫᱷᱚᱨᱚ ᱯᱮ ᱛᱟᱦᱮᱱ ᱠᱟᱱᱟ, ᱡᱚᱛᱚ ᱦᱚᱲᱟᱜ ᱠᱞᱟᱵᱽ ᱢᱮᱱᱟᱜᱼᱟ, ᱟᱯᱮ ᱜᱨᱩᱯ ᱵᱮᱱᱟᱣ ᱯᱮ, ᱟᱨ ᱩᱱᱠᱩ ᱦᱚᱲ ᱤᱫᱤ ᱠᱟᱛᱮ ᱟᱴᱞᱤᱥᱴ ᱯᱩᱭᱥᱟᱹ ᱯᱚᱛᱨᱚ ᱵᱟᱯᱮ ᱜᱚᱲᱚ ᱫᱟᱲᱮᱭᱟᱠᱚ ᱨᱮᱦᱚᱸ, ᱜᱚᱵᱷᱢᱮᱱᱴᱟᱜ ᱯᱷᱮᱥᱤᱞᱤᱴᱤ ᱢᱮᱱᱟᱜᱼᱟ, ᱚᱱᱟ ᱟᱵᱚ ᱵᱚᱱ ᱧᱟᱢ ᱢᱟ, ᱚᱱᱟ ᱦᱤᱥᱟᱹᱵ ᱠᱟᱛᱮ, ᱟᱯᱮ ᱥᱮᱱ ᱠᱟᱛᱮ ᱰᱚᱠᱩᱢᱮᱱᱴ ᱛᱟᱠᱚ ᱨᱮᱰᱤ ᱠᱟᱛᱮ, ᱟᱯᱮ ᱡᱟᱦᱟᱸ ᱢᱟᱨᱟᱝ ᱵᱮᱢᱟᱨ ᱢᱮᱱᱟᱜᱼᱟ, ᱩᱱᱠᱩ ᱦᱚᱲ ᱤᱫᱤ ᱠᱟᱛᱮ ᱦᱚᱥᱯᱤᱴᱟᱞ ᱥᱮᱴᱮᱨ ᱠᱚᱯᱮ ᱟᱨ ᱩᱱᱠᱩ ᱥᱟᱞᱟᱜ ᱠᱤᱪᱷᱩ ᱜᱷᱟᱹᱲᱤᱡ ᱛᱟᱦᱮᱱ ᱯᱮ, ᱮᱴᱞᱤᱥᱴ ᱮᱰᱢᱤᱥᱚᱱ ᱫᱷᱟᱹᱵᱤᱡ᱾ ᱛᱟᱨᱯᱚᱨᱮ ᱡᱟᱦᱟᱸ ᱚᱱᱟ ᱯᱞᱟᱱ ᱛᱟᱦᱮᱱᱟ ᱥᱮ, ᱚᱱᱟ ᱢᱤᱫ ᱫᱷᱟᱣ ᱦᱩᱭᱮᱱ ᱠᱷᱟᱱ ᱮᱰᱢᱤᱥᱚᱱ ᱠᱮᱫᱮᱭᱟ ᱯᱮ, ᱛᱟᱨᱯᱚᱨᱮ ᱡᱟᱦᱟᱸ ᱨᱟᱱ ᱠᱚ ᱚᱱᱟ ᱠᱚ ᱞᱟᱹᱭ ᱠᱟᱛᱮ ᱟᱯᱮ ᱨᱩᱣᱟᱹᱲ ᱫᱟᱲᱮᱭᱟᱜᱼᱟ ᱯᱮ᱾ ᱛᱚ ᱤᱱᱟᱹᱜ ᱜᱚᱲᱚ ᱟᱠᱚ ᱠᱷᱟᱱ ᱟᱠᱚᱣᱟᱜ ᱡᱤᱵᱚᱱ ᱵᱟᱧᱪᱟᱣ ᱫᱟᱲᱮᱭᱟᱜᱼᱟ᱾ ᱟᱨ ᱤᱧ ᱢᱤᱫᱴᱟᱝ ᱣᱟᱴᱥᱮᱯ ᱜᱨᱩᱯ ᱱᱟᱦᱟᱜ ᱤᱧ ᱵᱮᱱᱟᱣ ᱞᱟᱹᱜᱤᱫ, ᱡᱟᱦᱟᱸ ᱨᱮᱫᱚ ᱡᱚᱛᱚ ᱥᱟᱵᱥᱠᱨᱟᱭᱵᱟᱨ ᱤᱧ ᱮᱰ ᱠᱚᱣᱟ ᱟᱨ ᱤᱧ ᱨᱮᱱ ᱡᱟᱦᱟᱸ ᱦᱚᱲ ᱢᱮᱱᱟᱜ ᱠᱚᱣᱟ ᱩᱱᱠᱩ ᱦᱚᱸ ᱚᱸᱰᱮ ᱠᱚ ᱛᱟᱦᱮᱱᱟ᱾ ᱟᱨ ᱚᱱᱟᱨᱮ ᱡᱚᱛᱚ ᱦᱚᱲ ᱢᱮᱥᱮᱡᱽ ᱫᱟᱲᱮᱭᱟᱜᱼᱟ ᱠᱚ, ᱚᱱᱟ ᱱᱟᱢᱵᱟᱨ ᱱᱟᱦᱟᱜ ᱰᱤᱥᱠᱨᱤᱯᱥᱚᱱ ᱨᱮ ᱱᱟᱦᱟᱜ ᱤᱧ ᱫᱚᱦᱚᱭᱟ ᱟᱨ ᱤᱧ ᱦᱚᱸᱯᱮ ᱠᱚᱱᱴᱟᱠᱴ ᱫᱟᱲᱮᱭᱟᱹᱧᱟ᱾ ᱫᱷᱚᱨᱚ ᱡᱟᱦᱟᱸᱭ ᱴᱷᱮᱱ ᱯᱨᱚᱵᱞᱮᱢ ᱨᱮᱯᱮ ᱯᱷᱟᱸᱥᱟᱜ ᱠᱟᱱᱟ, ᱫᱷᱚᱨᱚ ᱠᱚᱴᱚᱠ ᱯᱮ ᱥᱮᱱ ᱟᱠᱟᱱᱟ ᱠᱚᱞᱮᱡᱽ ᱮᱰᱢᱤᱥᱚᱱ ᱵᱟᱠᱷᱨᱟ, ᱭᱟ ᱚᱠᱚᱭ ᱠᱩᱲᱤ ᱦᱚᱯᱚᱱ ᱮᱠᱞᱟᱭ ᱥᱮᱱᱚᱜ ᱠᱟᱱᱟ ᱡᱟᱦᱟᱱᱟᱜ ᱯᱨᱚᱵᱞᱮᱢ ᱢᱮᱱᱟᱜᱼᱟ, ᱭᱟ ᱦᱚᱥᱯᱤᱴᱟᱞ ᱯᱮ ᱥᱮᱱᱚᱜ ᱠᱟᱱᱟ ᱡᱟᱦᱟᱱᱟᱜ ᱯᱨᱚᱵᱞᱮᱢ ᱢᱮᱱᱟᱜᱼᱟ, ᱛᱚ ᱤᱧ ᱯᱮ ᱠᱚᱱᱴᱟᱠᱴ ᱫᱟᱲᱮᱭᱟᱹᱧᱟ ᱡᱮ ᱞᱚᱵᱚ ᱵᱷᱟᱭ, ᱱᱚᱣᱟ ᱡᱟᱭᱜᱟ ᱨᱮ ᱤᱧ ᱢᱤᱱᱟᱹᱧᱟ, ᱛᱚ ᱟᱢ ᱡᱟᱦᱟᱱᱟᱜ ᱦᱮᱞᱯ ᱮᱢ ᱮᱢ ᱫᱟᱲᱮᱭᱟᱹᱧᱟ ᱠᱤ? ᱠᱤᱱᱛᱩ ᱡᱟᱦᱟᱱᱟᱜ ᱚᱱᱠᱟ ᱠᱟᱹᱴᱤᱡ ᱢᱟᱹᱴᱤᱡ ᱦᱮᱞᱯ ᱫᱚ ᱵᱟᱝᱟ, ᱵᱟᱴ ᱢᱮᱰᱤᱠᱮᱞ ᱠᱮᱥ ᱭᱟ ᱡᱟᱦᱟᱱᱟᱜ ᱚᱞ ᱯᱟᱲᱦᱟᱣ ᱵᱟᱨᱮᱛᱮ ᱭᱟ ᱚᱱᱠᱟ ᱯᱨᱚᱵᱞᱮᱢ ᱨᱮ ᱢᱮᱱᱟᱜ ᱯᱮ ᱠᱷᱟᱱ ᱤᱧ ᱠᱚᱞ ᱟᱹᱧ ᱯᱮ ᱭᱟ ᱢᱮᱥᱮᱡᱽ ᱟᱹᱧ ᱯᱮ, ᱟᱨ ᱭᱟ ᱵᱞᱟᱰ ᱠᱚ ᱫᱚᱨᱠᱟᱨᱚᱜ ᱠᱷᱟᱱ ᱤᱧ ᱠᱚᱞ ᱟᱹᱧ ᱯᱮ᱾ ᱤᱧ ᱚᱱᱟ ᱡᱟᱭᱜᱟ ᱨᱮ, ᱡᱚᱛᱚ ᱡᱟᱭᱜᱟ ᱨᱮ, ᱤᱧ ᱢᱟ ᱢᱩᱢᱵᱟᱭ, ᱫᱤᱞᱞᱤ, ᱠᱳᱞᱠᱟᱛᱟ ᱟᱨ ᱳᱰᱤᱥᱟ, ᱠᱚᱴᱚᱠ, ᱵᱷᱩᱵᱽᱱᱮᱥᱚᱨ, ᱡᱚᱛᱚ ᱡᱟᱭᱜᱟ ᱨᱮ ᱤᱧ ᱡᱚᱴᱟᱣ ᱢᱮᱱᱟᱜ ᱠᱚᱣᱟ᱾ ᱛᱚ ᱩᱱᱠᱩ ᱤᱧᱤᱧ ᱠᱚᱱᱴᱟᱠᱴ ᱠᱚᱣᱟ ᱟᱨ ᱮᱢᱟᱨᱡᱮᱱᱥᱤ ᱴᱟᱭᱤᱢ ᱨᱮ ᱟᱯᱮ ᱴᱷᱮᱱ ᱠᱚ ᱥᱮᱴᱮᱨ ᱫᱟᱲᱮᱭᱟᱜ ᱢᱟ ᱟᱨ ᱟᱯᱮ ᱦᱮᱞᱯ ᱧᱟᱢ ᱢᱟᱯᱮ᱾ ᱡᱟᱦᱟᱸ ᱛᱤᱱᱟᱹᱜ ᱦᱚᱲᱤᱧ ᱴᱨᱟᱭᱟ, ᱤᱧᱤᱧ ᱦᱮᱞᱯ ᱵᱟᱠᱷᱨᱟᱧ ᱪᱮᱥᱴᱟᱭᱟ ᱟᱨ ᱤᱧ ᱨᱮᱱ ᱥᱟᱵᱥᱠᱨᱟᱭᱵᱟᱨ ᱠᱚᱦᱚᱸ ᱚᱸᱰᱮ ᱱᱟᱦᱟᱜ ᱤᱧ ᱮᱰ ᱠᱚ ᱞᱟᱹᱜᱤᱫ ᱱᱟᱦᱟᱜ᱾ ᱛᱚ ᱚᱸᱰᱮ ᱟᱯᱮ ᱚᱱᱟ ᱯᱷᱮᱥᱤᱞᱤᱴᱤ ᱯᱮ ᱨᱟᱠᱟᱵ ᱫᱟᱲᱮᱭᱟᱜᱼᱟ᱾ ᱛᱚ ᱤᱧ ᱯᱟᱦᱴᱟ ᱠᱷᱚᱱ ᱱᱚᱣᱟ ᱦᱮᱞᱯ ᱱᱟᱦᱟᱜ ᱛᱟᱦᱮᱱ ᱠᱟᱱᱟ᱾ ᱟᱨ ᱦᱚᱞᱟ ᱡᱟᱦᱟᱸ ᱞᱮᱠᱟ ᱩᱱᱠᱩ ᱠᱚ ᱨᱟᱞᱤ ᱨᱮᱠᱚ ᱥᱮᱱ ᱞᱮᱱᱟ, ᱩᱱᱠᱩ ᱛᱮᱦᱮᱧ ᱱᱤᱭᱩᱡᱽ ᱤᱧ ᱧᱮᱞᱮᱫ ᱛᱟᱦᱮᱸᱫ ᱡᱮ ᱦᱚᱨ ᱨᱮᱠᱚ ᱟᱴᱠᱟᱣ ᱟᱠᱟᱫ ᱠᱚᱣᱟ, ᱟᱹᱰᱤ ᱫᱩᱠᱤᱧ ᱵᱩᱡᱷᱟᱹᱣ ᱠᱮᱜᱼᱟ᱾ ᱛᱚ ᱤᱧ ᱦᱟᱸᱜ ᱜᱟᱯᱟ ᱱᱟᱦᱟᱜ ᱵᱷᱩᱵᱽᱱᱮᱥᱚᱨ ᱤᱧ ᱥᱮᱱᱚᱜ ᱠᱟᱱᱟ, ᱟᱯᱰᱮᱴ ᱧᱮᱞ ᱠᱟᱛᱮ ᱪᱮᱫ ᱪᱮᱠᱟᱜ ᱠᱟᱱᱟ ᱚᱸᱰᱮ ᱥᱮᱱᱚᱜ ᱱᱟᱦᱟᱜ ᱤᱧ ᱟᱨ ᱫᱚᱥᱨᱟ ᱚᱸᱰᱮ ᱥᱮᱱ ᱠᱟᱛᱮ ᱩᱱᱠᱩ ᱥᱟᱞᱟᱜ ᱛᱟᱦᱮᱱᱟᱹᱧ ᱢᱤᱫ ᱫᱤᱱ᱾ ᱛᱚ ᱱᱚᱣᱟ ᱱᱤᱱᱟᱹᱜ ᱤᱧ ᱞᱟᱹᱭᱮᱜᱼᱟ᱾ ᱟᱨ ᱡᱟᱦᱟᱸ ᱞᱮᱠᱟ ᱤᱧᱟᱹᱜ ᱱᱚᱢᱵᱚᱨ ᱤᱧ ᱞᱟᱹᱭ ᱠᱮᱜᱼᱟ, ᱰᱤᱥᱠᱨᱤᱯᱥᱚᱱ ᱨᱮ ᱢᱮᱱᱟᱜᱼᱟ, ᱫᱷᱚᱨᱚ ᱚᱱᱠᱟ ᱮᱢᱟᱨᱡᱮᱱᱥᱤ ᱯᱨᱚᱵᱞᱮᱢ ᱢᱮᱱᱟᱜᱼᱟ, ᱠᱚᱞ ᱟᱹᱧ ᱯᱮ, ᱢᱮᱥᱮᱡᱽ ᱟᱹᱧ ᱯᱮ, ᱤᱧ ᱨᱤᱥᱤᱵᱷ ᱜᱤᱭᱟᱹᱧ᱾ ᱟᱨ ᱢᱟᱱᱮ ᱴᱟᱭᱤᱢ ᱣᱮᱥᱴ ᱵᱟᱠᱷᱨᱟ ᱟᱞᱚ ᱯᱮ ᱠᱚᱞᱟ, ᱚᱠᱚᱭ ᱦᱚᱸ ᱨᱤᱠᱩᱭᱮᱥᱴ ᱯᱮᱭᱟᱹᱧ ᱯᱞᱤᱡᱽ᱾ ᱱᱚᱣᱟ ᱫᱚ ᱡᱟᱦᱟᱸᱭ ᱠᱚ ᱯᱨᱚᱵᱞᱮᱢ ᱨᱮᱠᱚ ᱢᱮᱱᱟᱜ ᱠᱚ ᱩᱱᱠᱩ ᱵᱟᱠᱷᱨᱟ ᱜᱮ ᱤᱧ ᱱᱚᱢᱵᱚᱨ ᱤᱧ ᱤᱭᱟᱹᱭᱮᱜᱼᱟ᱾ ᱟᱨ ᱫᱷᱚᱨᱚ ᱡᱟᱦᱟᱱᱟᱜ ᱤᱢᱯᱚᱨᱴᱮᱱᱴ ᱜᱟᱞᱢᱟᱨᱟᱣ ᱢᱮᱱᱟᱜᱼᱟ, ᱮᱱᱠᱷᱟᱱ ᱫᱚ ᱯᱮ ᱯᱷᱳᱱ ᱫᱟᱲᱮᱭᱟᱜᱼᱟ᱾ ᱛᱚ ᱱᱚᱣᱟ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱡᱟᱦᱟᱱᱟᱜ ᱠᱚ ᱞᱟᱹᱭ ᱟᱠᱟᱫ ᱚᱱᱟ ᱵᱟᱨᱮᱛᱮ ᱫᱷᱚᱨᱚ ᱡᱟᱦᱟᱱᱟᱜ ᱠᱚ ᱵᱷᱩᱞᱤᱧ ᱞᱟᱹᱭ ᱠᱟᱜ ᱠᱷᱟᱱ ᱤᱠᱟᱹ ᱠᱟᱹᱧᱟ ᱯᱮ᱾ ᱟᱨ ᱫᱷᱚᱨᱚ ᱵᱮᱥᱤᱧ ᱞᱟᱹᱭ ᱠᱟᱜᱼᱟ, ᱮᱱᱠᱷᱟᱱ ᱫᱚ ᱱᱚᱣᱟ ᱢᱮᱵᱤ ᱱᱚᱣᱟ ᱜᱨᱩᱯ ᱨᱮᱯᱮ ᱡᱚᱭᱮᱱ ᱫᱟᱲᱮᱭᱟᱜᱼᱟ, ᱤᱧ ᱯᱮ ᱢᱮᱥᱮᱡᱽ ᱫᱟᱲᱮᱭᱟᱹᱧᱟ᱾ ᱛᱚ ᱢᱟᱲᱟᱝ ᱥᱮᱫ ᱟᱨ ᱵᱷᱟᱹᱜᱤ ᱵᱷᱟᱹᱜᱤ ᱯᱞᱟᱱ ᱵᱚᱱ ᱧᱮᱞᱟ ᱱᱟᱦᱟᱜ᱾ ᱤᱧ ᱡᱟᱦᱟᱸ ᱥᱟᱵᱥᱠᱨᱟᱭᱵᱟᱨ ᱩᱱᱟᱹᱜ ᱰᱷᱮᱨ ᱢᱮᱱᱟᱜ ᱠᱚᱣᱟ, ᱩᱱᱠᱩ ᱤᱭᱩᱡᱽ ᱠᱟᱛᱮ ᱟᱵᱚ ᱡᱚᱛᱚ ᱦᱚᱲ ᱵᱚᱱ ᱜᱚᱲᱚ ᱟᱠᱚᱣᱟ᱾ ᱱᱚᱣᱟ ᱢᱤᱫᱴᱟᱝ ᱡᱤᱱᱤᱥ ᱤᱧ ᱩᱭᱦᱟᱹᱨ ᱟᱠᱟᱫᱼᱟ, ᱪᱮᱫ ᱞᱮᱠᱟ ᱱᱚᱣᱟ ᱴᱷᱤᱠᱟ ᱪᱮ ᱵᱟᱝᱟ, ᱚᱱᱟ ᱦᱚᱸ ᱠᱚᱢᱮᱱᱴ ᱠᱟᱛᱮ ᱞᱟᱹᱭᱟᱹᱧ ᱯᱮ᱾ ᱛᱚ ᱢᱟ ᱛᱚᱵᱮ ᱠᱷᱟᱱ ᱡᱚᱦᱟᱨ ᱜᱮ᱾